ᱦᱮᱞᱳ᱾ ᱦᱮᱸ ᱦᱚᱸ, ᱥᱮᱛᱟᱜ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱦᱳᱭ, ᱵᱚᱨᱚ ᱯᱟᱛᱟ ᱥᱟᱹᱨᱤ ᱫᱷᱚᱨᱚᱢ ᱡᱚᱦᱟᱨ᱾ ᱦᱮᱸ, ᱥᱟᱹᱨᱤ ᱫᱷᱚᱨᱚᱢ᱾ ᱵᱚᱨᱚ ᱯᱟᱛᱟ ᱟᱨ ᱯᱟᱴᱟᱵᱤᱸᱫᱟᱹ ᱨᱮᱱ ᱥᱟᱹᱨᱤ ᱫᱷᱚᱨᱚᱢ ᱥᱮᱛᱟ ᱥᱩᱠᱨᱤ ᱠᱚ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱦᱳᱭ, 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 ᱚᱱᱟ ᱯᱟᱴᱟᱵᱤᱸᱫᱟᱹ, ᱵᱚᱨᱚ ᱯᱟᱛᱟ, ᱚᱱᱟ ᱥᱟᱹᱨᱤ ᱫᱷᱚᱨᱚᱢ ᱡᱚᱦᱟᱨ ᱜᱮ᱾ ᱦᱮᱸ, ᱟᱵᱚ ᱫᱚ ᱡᱚᱛᱚ ᱥᱟᱹᱨᱤ ᱫᱷᱚᱨᱚᱢ ᱥᱟᱹᱨᱤ ᱥᱮᱛᱟ ᱥᱩᱠᱨᱤ ᱠᱟᱱᱟ ᱵᱚᱱ ᱛᱚ, ᱯᱟᱴᱟᱵᱤᱸᱫᱟᱹ, ᱦᱮᱸ, ᱦᱮᱸ, ᱵᱚᱨᱚ ᱯᱟᱛᱟ᱾ ᱦᱮᱸ, ᱦᱮᱸ᱾ ᱟᱫᱚ ᱚᱱᱟᱛᱮ ᱱᱤᱛᱚᱜ ᱥᱚᱢᱵᱷᱟᱥᱚᱱ ᱮᱢᱟ ᱠᱚ ᱦᱩᱭᱩᱜᱼᱟ, ᱵᱚᱨᱚ ᱯᱟᱛᱟ ᱨᱮᱱ ᱥᱮᱛᱟ ᱥᱩᱠᱨᱤ ᱟᱨ ᱯᱟᱴᱟᱵᱤᱸᱫᱟᱹ ᱨᱮᱱ ᱥᱮᱛᱟ ᱥᱩᱠᱨᱤ᱾ ᱡᱟᱦᱟᱸ ᱛᱤᱱᱟᱹᱜ ᱢᱮᱱᱟᱜ ᱠᱚᱣᱟ, ᱫᱮᱞᱟ ᱥᱟᱹᱨᱤ ᱥᱟᱹᱨᱤ ᱡᱩᱢᱤᱫᱚᱜ ᱯᱮ᱾ ᱦᱮᱸ, ᱦᱮᱸ᱾ ᱟᱨ ᱩᱱᱠᱩ ᱞᱚᱞᱚ ᱦᱟᱛᱟᱝ ᱠᱚᱵᱚᱱ ᱥᱚᱜᱟᱜ ᱠᱚᱣᱟ, ᱞᱚᱥᱟᱜ ᱠᱚᱣᱟ ᱵᱚᱱ᱾ ᱦᱮᱸ, ᱵᱟᱵᱚ ᱥᱚᱜᱟᱜ ᱠᱟᱫ ᱠᱚᱣᱟ ᱵᱚᱱ, ᱩᱱᱠᱩ ᱦᱚᱸᱵᱚᱱ ᱥᱚᱜᱟᱜ ᱠᱟᱫ ᱠᱚᱣᱟ ᱵᱚᱱ᱾ ᱦᱮᱸ, ᱮᱠᱫᱚᱢ ᱦᱟᱹᱥᱩ ᱦᱚᱪᱚ ᱟᱠᱟᱫ ᱠᱚᱣᱟ ᱵᱚᱱ᱾ ᱦᱮᱸ᱾ ᱪᱮᱫᱟᱜ ᱥᱮ ᱵᱟᱵᱟ, ᱱᱩᱠᱩ ᱦᱚᱲ ᱫᱚ ᱦᱟᱱᱮ ᱦᱟᱴ ᱵᱟᱡᱟᱨ ᱠᱚᱨᱮ ᱨᱟᱱ ᱠᱚᱠᱚ ᱟᱹᱠᱷᱨᱤᱧ ᱠᱷᱟᱱ ᱩᱱ ᱫᱚ ᱥᱚᱝᱵᱤᱫᱷᱟᱱ ᱫᱚ ᱵᱟᱹᱱᱩᱜᱼᱟ᱾ ᱱᱚᱰᱮ ᱵᱚᱨᱚ ᱯᱟᱛᱟ ᱨᱮ ᱥᱮᱛᱟ ᱥᱩᱠᱨᱤ ᱴᱷᱮᱱ ᱠᱚ ᱥᱚᱝᱵᱤᱫᱷᱟᱱ ᱮᱫᱟ᱾ ᱦᱮᱸ, ᱱᱚᱰᱮ ᱫᱚ ᱥᱚᱝᱵᱤᱫᱷᱟᱱ ᱠᱚ ᱯᱟᱸᱡᱟᱭᱮᱫᱟ᱾ ᱱᱚᱰᱮ ᱫᱚ ᱥᱚᱝᱵᱤᱫᱷᱟᱱ ᱠᱚ ᱯᱟᱸᱡᱟᱭᱮᱫᱟ, ᱵᱩᱡᱽ ᱫᱟᱢ ᱥᱮ? ᱦᱮᱸ᱾ ᱮᱠᱫᱚᱢ ᱜᱚᱴᱟ ᱛᱚᱞᱯᱟᱲ ᱠᱟᱱᱟ᱾ ᱦᱮᱸ, ᱜᱚᱴᱟ ᱛᱚᱞᱯᱟᱲ ᱠᱟᱱᱟ᱾ ᱜᱚᱴᱟ, ᱪᱮᱫ ᱤᱧ ᱢᱮᱱᱟ, ᱤᱱᱰᱤᱭᱟ᱾ ᱜᱚᱴᱟ ᱤᱱᱰᱤᱭᱟ, ᱣᱟᱨᱞᱰ᱾ ᱥᱮ ᱵᱤᱥᱥᱚ ᱜᱮ᱾ ᱵᱟᱲᱟᱭ ᱩᱛᱟᱹᱨ ᱠᱟᱫᱟ ᱠᱚ ᱡᱮ ᱵᱚᱨᱚ ᱯᱟᱛᱟ ᱨᱮᱱ ᱟᱨ ᱯᱟᱴᱟᱵᱤᱸᱫᱟᱹ ᱨᱮᱱ ᱥᱮᱛᱟ ᱥᱩᱠᱨᱤ ᱛᱤᱱᱟᱹᱜ ᱥᱟᱹᱨᱤ ᱥᱟᱹᱨᱤ ᱠᱚ ᱜᱮᱜᱮᱨᱟ᱾ ᱟᱪᱪᱷᱟ, ᱦᱮᱸ, ᱱᱚᱣᱟ ᱪᱟᱞᱟᱣ ᱠᱟᱱᱟ, ᱞᱟᱹᱭᱟᱢ ᱠᱟᱹᱱᱟᱹᱧ, ᱱᱚᱣᱟ ᱪᱟᱞᱟᱣ ᱠᱟᱱᱟ ᱵᱟᱝᱞᱟᱫᱮᱥ, ᱵᱟᱝᱞᱟᱫᱮᱥ ᱪᱟᱞᱟᱣ ᱠᱟᱱᱟ᱾ ᱦᱮᱸ, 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 ᱦᱮᱸ᱾ ᱱᱮᱯᱟᱞ ᱪᱟᱞᱟᱣ ᱠᱟᱱᱟ, ᱦᱮᱸ ᱵᱟᱝ? ᱦᱮᱸ, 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 ᱦᱮᱸ᱾ ᱱᱚᱣᱟ ᱡᱤᱱᱤᱥ, ᱟᱫᱚ ᱩᱱᱠᱩ ᱦᱚᱸᱛᱚ ᱠᱚ ᱧᱮᱞ ᱧᱟᱢᱟ ᱛᱚ, ᱱᱮᱯᱟᱞ, ᱜᱚᱴᱟ, ᱵᱟᱝᱞᱟᱫᱮᱥ᱾ ᱜᱚᱴᱟ ᱠᱚ ᱧᱮᱞ ᱮᱫᱟ᱾ ᱦᱚᱸ, ᱟᱥᱟᱢ ᱦᱚᱸ᱾ ᱦᱮᱸ, ᱢᱮᱱᱫᱟ, "ᱦᱮ ᱵᱚᱨᱚ ᱯᱟᱛᱟ ᱨᱮᱱ ᱥᱮᱛᱟ ᱥᱩᱠᱨᱤ ᱥᱟᱹᱨᱤ ᱫᱷᱚᱨᱚᱢ, ᱦᱮ ᱯᱟᱴᱟᱵᱤᱸᱫᱷᱟᱹ ᱨᱮᱱ ᱥᱮᱛᱟ ᱥᱩᱠᱨᱤ ᱥᱟᱹᱨᱤ ᱫᱷᱚᱨᱚᱢ, ᱫᱮᱞᱟ ᱥᱟᱹᱨᱤ ᱥᱟᱹᱨᱤ ᱡᱟᱜᱟᱜ ᱯᱮ, ᱩᱱᱠᱩ ᱞᱚᱞᱚ ᱦᱟᱛᱟᱝ ᱥᱮᱸᱜᱮᱞ ᱥᱮᱱᱟ ᱠᱚ ᱥᱚᱠᱛᱚ ᱞᱚᱥᱟᱜ ᱠᱚᱯᱮ, ᱢᱤᱫᱴᱟᱝ ᱢᱤᱫᱴᱟᱝ ᱩᱱᱠᱩᱣᱟᱜ ᱠᱟᱴᱟ ᱠᱚ ᱜᱮᱨ ᱨᱟᱹᱯᱩᱫ ᱛᱟᱠᱚ ᱯᱮ᱾ ᱦᱮ ᱵᱚᱨᱚ ᱯᱟᱛᱟ ᱨᱮᱱ ᱥᱮᱛᱟ ᱥᱩᱠᱨᱤ, ᱟᱫᱚ ᱟᱞᱚᱯᱮ ᱛᱷᱤᱨ ᱛᱟᱦᱮᱱᱟ, ᱟᱯᱮᱭᱟᱜ ᱦᱚᱸ ᱯᱩᱱ ᱠᱟᱴᱟ ᱛᱮ ᱮᱠᱫᱚᱢ ᱠᱟᱲᱜᱚ ᱠᱟᱛᱮ ᱩᱱᱠᱩ ᱞᱚᱥᱟᱜ ᱠᱟᱛᱮ ᱦᱟᱱᱟ ᱯᱩᱨᱤ ᱠᱚᱯᱮ᱾" ᱦᱮᱸ ᱛᱚ, ᱥᱮᱛᱟ ᱥᱩᱠᱨᱤ ᱫᱚ ᱯᱩᱱᱭᱟᱹ ᱠᱟᱴᱟ, ᱯᱩᱱᱭᱟᱹ ᱠᱟᱛᱮ ᱠᱟᱴᱟ ᱛᱟᱠᱚ᱾ ᱦᱮ ᱥᱮᱛᱟ ᱥᱩᱠᱨᱤ, ᱵᱷᱟᱨᱚᱛ ᱵᱚᱨᱥᱚ ᱨᱮᱱ ᱥᱮᱛᱟ ᱥᱩᱠᱨᱤ, ᱯᱚᱥᱪᱤᱢ ᱵᱟᱝᱞᱟ ᱨᱮᱱ ᱥᱮᱛᱟ ᱥᱩᱠᱨᱤ, ᱡᱷᱟᱲᱠᱷᱚᱸᱰ ᱨᱮᱱ ᱥᱮᱛᱟ ᱥᱩᱠᱨᱤ, ᱩᱲᱤᱥᱥᱟ ᱨᱮᱱ ᱥᱮᱛᱟ ᱥᱩᱠᱨᱤ, ᱵᱚᱨᱚ ᱯᱟᱛᱟ ᱨᱮᱱ ᱥᱮᱛᱟ ᱥᱩᱠᱨᱤ, ᱟᱨ ᱯᱟᱴᱟᱵᱤᱸᱫᱷᱟᱹ ᱨᱮᱱ ᱥᱮᱛᱟ ᱥᱩᱠᱨᱤ᱾ ᱦᱮ ᱥᱮᱛᱟ ᱥᱩᱠᱨᱤ ᱠᱚ, ᱥᱟᱹᱨᱤ ᱫᱷᱚᱨᱚᱢ ᱥᱟᱹᱨᱤ ᱥᱟᱹᱨᱤ ᱜᱮ ᱡᱟᱜᱟᱜ ᱯᱮ᱾ ᱟᱫᱚ ᱯᱩᱱ ᱠᱟᱴᱟ, ᱟᱯᱮ ᱫᱚ ᱥᱚᱝᱵᱤᱫᱷᱟᱱ ᱵᱟᱯᱮ ᱵᱩᱡᱟ, ᱟᱯᱮ ᱫᱚ ᱞᱚᱥᱟᱜ ᱜᱮᱯᱮ ᱜᱟᱱᱚᱜᱼᱟ, ᱟᱯᱮ ᱫᱚ ᱥᱚᱠᱛᱚ ᱞᱚᱥᱟᱜ ᱠᱚᱯᱮ᱾ ᱟᱵᱚ ᱫᱚ ᱱᱚᱣᱟ ᱜᱮ ᱥᱚᱝᱵᱤᱫᱷᱟᱱ ᱫᱚ᱾ ᱱᱚᱣᱟ ᱜᱮ ᱥᱚᱝᱵᱤᱫᱷᱟᱱ ᱫᱚ᱾ ᱱᱚᱣᱟ ᱫᱚ ᱦᱩᱭᱩᱜ ᱠᱟᱱᱟ ᱥᱟᱹᱨᱤ ᱫᱷᱚᱨᱚᱢ, ᱥᱟᱹᱨᱤ ᱥᱚᱝᱵᱤᱫᱷᱟᱱ᱾ ᱩᱱᱠᱩ ᱞᱚᱞᱚ ᱦᱟᱛᱟᱝ ᱥᱮᱸᱜᱮᱞ ᱥᱮᱱᱟ ᱠᱚ ᱞᱟᱹᱜᱤᱫ ᱥᱟᱹᱨᱤ ᱥᱟᱹᱨᱤ ᱥᱚᱝᱵᱤᱫᱷᱟᱱ᱾ ᱜᱮᱨ ᱠᱟᱛᱮ ᱥᱟᱹᱨᱤ ᱥᱟᱹᱨᱤ ᱮᱠᱫᱚᱢ ᱛᱟᱜᱽᱲᱟᱣ ᱠᱟᱛᱮ ᱥᱟᱹᱨᱤ ᱫᱷᱚᱨᱚᱢ᱾ ᱱᱚᱣᱟ ᱜᱮ ᱥᱚᱝᱵᱤᱫᱷᱟᱱ ᱟᱞᱮ ᱥᱮ ᱟᱵᱚ ᱥᱮᱛᱟ ᱥᱩᱠᱨᱤ ᱴᱷᱮᱱ ᱠᱷᱚᱱ ᱫᱚ᱾ ᱡᱟᱦᱟᱸ ᱛᱤᱱᱟᱹᱜ ᱥᱮᱛᱟ ᱥᱩᱠᱨᱤ ᱢᱮᱱᱟᱜ ᱯᱮᱭᱟ ᱯᱟᱴᱟᱵᱤᱸᱫᱷᱟᱹ ᱨᱮ, ᱡᱟᱦᱟᱸ ᱛᱤᱱᱟᱹᱜ ᱢᱮᱱᱟᱜ ᱯᱮᱭᱟ ᱵᱚᱨᱚ ᱯᱟᱛᱟ ᱨᱮ, ᱥᱟᱱᱟᱢ ᱥᱮᱛᱟ ᱥᱩᱠᱨᱤ ᱠᱚ ᱡᱩᱢᱤᱫ ᱠᱟᱛᱮ ᱩᱱᱠᱩ ᱞᱚᱞᱚ ᱦᱟᱛᱟᱝ ᱤᱭᱟᱹ ᱠᱚᱫᱚ ᱥᱚᱜᱟᱜ ᱠᱚᱯᱮ, ᱥᱚᱜᱟᱜ ᱠᱚᱯᱮ᱾ ᱥᱚᱜᱟᱜ ᱪᱟᱵᱟ ᱠᱚ ᱦᱩᱭᱩᱜᱼᱟ᱾ ᱦᱮᱸ᱾ ᱟᱪᱪᱷᱟ, ᱤᱧ ᱵᱟᱨᱭᱟ ᱯᱮᱭᱟ ᱠᱟᱛᱷᱟᱧ ᱠᱩᱞᱤ ᱢᱮᱭᱟ, ᱦᱮᱸ ᱵᱟᱝ? ᱢᱟ ᱞᱟᱹᱭ ᱢᱮ᱾ ᱟᱪᱪᱷᱟ, ᱞᱟᱹᱭ ᱢᱮᱥᱮ, ᱩᱲᱤᱥᱥᱟ ᱨᱮᱫᱚ ᱥᱟᱹᱨᱤ ᱫᱷᱚᱨᱚᱢ ᱫᱚ ᱦᱮᱱᱟᱜ ᱠᱚᱣᱟ ᱥᱮ ᱵᱟᱹᱱᱩᱜ ᱠᱚᱣᱟ? ᱜᱚᱴᱟ ᱢᱮᱱᱟᱜ ᱠᱚᱣᱟ, ᱜᱚᱴᱟ᱾ ᱱᱤᱛᱚᱜ 16ᱴᱤ ᱨᱟᱡᱽᱡᱚ ᱨᱮᱱ ᱦᱚᱲ ᱛᱩᱞᱩᱡ ᱤᱧ ᱛᱩᱞᱩᱡ ᱜᱟᱞᱢᱟᱨᱟᱣ ᱪᱟᱞᱟᱜ ᱠᱟᱱᱟ᱾ 16ᱴᱤ ᱨᱟᱡᱽᱡᱚ? ᱦᱮᱸ᱾ ᱟᱨ ᱱᱮᱯᱟᱞ ᱦᱚᱸ? ᱦᱮᱸ, ᱱᱮᱯᱟᱞ ᱟᱨ ᱵᱟᱝᱞᱟᱫᱮᱥ᱾ ᱵᱟᱝᱞᱟᱫᱮᱥ, ᱦᱮᱸ, ᱵᱟᱝᱞᱟᱫᱮᱥ ᱦᱚᱸᱛᱚ, ᱩᱱᱠᱩ ᱦᱚᱸᱛᱚ ᱟᱵᱚ ᱥᱮᱫ ᱠᱚ ᱠᱚᱭᱚᱜ ᱠᱟᱫᱟ᱾ ᱦᱮᱸ᱾ ᱫᱮᱠᱷᱤ, ᱚᱸᱰᱮ ᱨᱮᱱ ᱥᱮᱛᱟ ᱥᱩᱠᱨᱤ ᱠᱚ, ᱢᱟᱱᱮ, ᱪᱮᱫ ᱞᱮᱠᱟ ᱦᱮᱱᱟᱜ ᱠᱚᱣᱟ? ᱚᱸᱰᱮ ᱨᱮᱱ ᱥᱮᱛᱟ ᱥᱩᱠᱨᱤ ᱫᱚ ᱴᱷᱤᱠ ᱜᱮᱭᱟ, ᱴᱷᱤᱠ ᱜᱮ ᱢᱮᱱᱟᱜ ᱠᱚᱣᱟ᱾ ᱥᱟᱹᱨᱤ ᱫᱷᱚᱨᱚᱢ ᱥᱮᱛᱟ ᱥᱩᱠᱨᱤ ᱵᱟᱝᱞᱟᱫᱮᱥ, ᱱᱮᱯᱟᱞ᱾ ᱵᱟᱝ, ᱩᱱᱠᱩ ᱫᱚ ᱟᱵᱚ ᱠᱚ ᱠᱚᱭᱚᱜ ᱠᱟᱫ ᱵᱚᱱᱟ ᱡᱮ ᱵᱮᱝᱜᱚᱞ ᱨᱮᱱ ᱥᱮ ᱩᱲᱤᱥᱥᱟ, ᱡᱷᱟᱲᱠᱷᱚᱸᱰ ᱠᱚᱨᱮᱱ ᱤᱭᱟᱹ᱾ ᱦᱮᱸ, ᱵᱟᱝ, ᱵᱤᱥᱮᱥ ᱠᱚᱨᱮ ᱫᱚ ᱵᱟᱝᱞᱟ ᱨᱮᱱ ᱥᱟᱹᱨᱤ ᱫᱷᱚᱨᱚᱢ ᱥᱮᱛᱟ ᱥᱩᱠᱨᱤ ᱪᱮᱫ ᱠᱚ ᱪᱤᱠᱟᱹᱭᱮᱫᱟ? ᱦᱮᱸ, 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 ᱦᱮᱸ᱾ ᱦᱳᱭ, ᱚᱱᱟ ᱠᱚ, ᱦᱳᱭ, ᱚᱱᱟᱧ ᱢᱮᱱᱫᱟ, ᱩᱱᱠᱩ ᱵᱟᱝᱞᱟᱫᱮᱥ ᱦᱚᱸ ᱟᱵᱚ ᱥᱮᱫ ᱠᱚ ᱠᱚᱭᱚᱜ ᱠᱟᱛᱮ ᱢᱮᱱᱟᱜ ᱠᱚᱣᱟ᱾ ᱦᱮᱸ, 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 ᱦᱮᱸ᱾ ᱦᱮᱸ᱾ ᱟᱫᱚ ᱱᱚᱜᱼᱚᱭ ᱵᱚᱱ, ᱟᱪᱪᱷᱟ, ᱩᱱᱠᱩ ᱫᱚ ᱟᱵᱚ ᱫᱚ ᱢᱟᱱᱮ ᱫᱚᱢᱮ ᱜᱮ ᱵᱚᱠᱟ ᱠᱚ ᱧᱮᱞ ᱵᱚᱱᱟ ᱥᱮ ᱪᱮᱫ ᱞᱮᱠᱟ? ᱦᱮᱸ, ᱟᱵᱚ ᱫᱚ ᱥᱮᱛᱟ ᱥᱩᱠᱨᱤ ᱫᱚ ᱵᱚᱠᱟ, ᱵᱟᱠᱷᱟᱡ ᱫᱚ ᱚᱞᱚᱜ ᱯᱟᱲᱦᱟᱜ ᱫᱚᱵᱚᱱ ᱵᱟᱲᱟᱭ ᱛᱮ? ᱦᱮᱸ, ᱦᱮᱸ, ᱥᱮᱛᱟ ᱥᱩᱠᱨᱤ ᱫᱚ ᱛᱤᱱᱟᱹᱜ ᱜᱟᱱ ᱠᱚ ᱵᱟᱲᱟᱭᱟ? ᱦᱮᱸ? ᱛᱚᱵᱮ ᱞᱚᱥᱟᱜ, ᱟᱵᱚᱨᱮᱱ ᱥᱟᱹᱨᱤ ᱫᱷᱚᱨᱚᱢ ᱥᱮᱛᱟ ᱥᱩᱠᱨᱤ ᱫᱚ ᱞᱚᱥᱟᱜ ᱫᱚᱠᱚ ᱵᱟᱲᱟᱭᱟ᱾ ᱞᱚᱥᱟᱜ ᱫᱚᱠᱚ ᱵᱟᱲᱟᱭᱟ᱾ ᱦᱮᱸ᱾ ᱦᱮᱸ᱾ ᱡᱚᱠᱷᱚᱱ ᱞᱚᱥᱟᱜ ᱢᱮᱭᱟᱭ ᱥᱮ, ᱩᱱᱤ ᱴᱷᱮᱱ ᱫᱚ ᱥᱚᱝᱵᱤᱫᱷᱟᱱ ᱫᱚ ᱠᱳᱱᱳ ᱵᱟᱝ ᱮᱞᱟᱜᱼᱟ᱾ ᱵᱟᱝ, ᱦᱮᱸ, ᱟᱨ ᱥᱚᱝᱵᱤᱫᱷᱟᱱ ᱦᱚᱸ ᱵᱟᱭ ᱴᱤᱠᱟᱹᱜᱼᱟ᱾ ᱦᱮᱸ᱾ ᱟᱫᱚ ᱚᱱᱟᱧ ᱢᱮᱱᱫᱟ, ᱩᱱᱠᱩᱣᱟᱜ ᱫᱚ ᱞᱟᱡᱟᱣ ᱚᱯᱚᱢᱟᱱ ᱫᱚ ᱵᱟᱹᱱᱩᱜ ᱛᱟᱠᱚᱣᱟ, ᱦᱮᱸ? ᱦᱮᱸ, ᱦᱮᱸ, ᱦᱮᱸ᱾ ᱵᱟᱝ, ᱟᱠᱚ ᱠᱚ ᱢᱚᱱᱮᱭᱮᱫᱟ ᱡᱮ ᱥᱮᱸᱜᱮᱞ, ᱢᱟᱱᱮ ᱪᱮᱫ ᱥᱮᱸᱜᱮᱞ ᱚᱵᱷᱤᱡᱟᱱ, ᱦᱮᱸ ᱵᱟᱝ? ᱦᱮᱸ, ᱥᱮᱸᱜᱮᱞ ᱥᱚᱢᱟᱡᱽ, ᱥᱮᱸᱜᱮᱞ ᱡᱚᱦᱟᱨ᱾ ᱥᱮᱸᱜᱮᱞ ᱥᱚᱢᱟᱡᱽ, ᱥᱮᱸᱜᱮᱞ ᱯᱟᱨᱜᱟᱱᱟ᱾ ᱦᱮᱸ᱾ ᱦᱮᱸ, ᱦᱮᱸ, ᱦᱮᱸ᱾ ᱚᱱᱟ ᱜᱮᱛᱚ ᱠᱚ ᱵᱮᱱᱟᱣ ᱠᱚ ᱞᱟᱹᱭᱫᱟ ᱡᱮ ᱥᱮᱸᱜᱮᱞ ᱯᱟᱨᱜᱟᱱᱟ, ᱥᱮᱸᱜᱮᱞ ᱢᱟᱹᱡᱷᱤ, ᱚᱱᱟ ᱜᱮᱛᱚ ᱠᱚ ᱵᱮᱱᱟᱣ ᱮᱫᱟ ᱡᱮ ᱟᱞᱮ ᱫᱚ ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ ᱨᱮᱱ ᱦᱚᱲ ᱠᱟᱱᱟᱞᱮ᱾ ᱦᱮᱸ᱾ ᱦᱮᱸ᱾ ᱟᱫᱚ ᱩᱱᱠᱩ ᱥᱟᱱᱛᱟᱲ ᱥᱚᱢᱟᱡᱽ ᱨᱮᱱ ᱢᱟᱹᱡᱷᱤ ᱯᱟᱨᱜᱟᱱᱟ ᱵᱚᱫᱚᱞ ᱠᱟᱛᱮ ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ ᱠᱚ ᱵᱮᱱᱟᱣ ᱠᱚᱣᱟ᱾ ᱦᱳᱭ, ᱦᱳᱭ, ᱚᱱᱟ ᱜᱮᱛᱚ ᱞᱚᱠᱠᱷᱚ ᱛᱟᱠᱚ ᱫᱚ᱾ ᱟᱫᱚ ᱚᱱᱟ ᱨᱮᱱ ᱜᱮ ᱯᱟᱹᱭᱠᱟᱹᱨ ᱠᱟᱱᱟ ᱠᱚ, ᱢᱟᱱᱮ ᱢᱟᱹᱡᱷᱤ ᱵᱚᱫᱚᱞ ᱨᱮᱱ ᱯᱟᱹᱭᱠᱟᱹᱨ᱾ ᱦᱳᱭ, ᱦᱳᱭ, ᱢᱟᱹᱡᱷᱤ ᱵᱚᱫᱚᱞ ᱨᱮᱱ ᱯᱟᱹᱭᱠᱟᱹᱨ᱾ ᱟᱫᱚ ᱵᱟᱝ ᱫᱚᱠᱚ ᱵᱩᱡᱽ ᱡᱚᱝ ᱠᱟᱱ, ᱵᱟᱝ ᱫᱚ ᱵᱟᱝ, ᱥᱟᱞᱠᱷᱟᱱ ᱵᱟᱹᱵᱩ ᱡᱟᱦᱟᱸᱭ ᱜᱮᱭ ᱢᱮᱛᱟᱣ ᱠᱟᱱᱟ, ᱚᱱᱟ ᱜᱮᱠᱚ ᱠᱟᱹᱢᱤᱭᱮᱫᱟ᱾ ᱟᱨ ᱩᱱᱤ ᱫᱚ ᱡᱤᱣᱮᱫ ᱵᱚᱸᱜᱟ ᱫᱚ᱾ ᱚ, ᱦᱮᱸ, ᱦᱮᱸ᱾ ᱩᱱᱤ ᱫᱚ ᱡᱤᱣᱮᱫ ᱵᱚᱸᱜᱟ, ᱡᱤᱣᱮᱫ ᱵᱚᱸᱜᱟ ᱨᱮᱱ ᱥᱮᱸᱜᱮᱞ ᱥᱮᱱᱟ ᱠᱚ ᱥᱮᱛᱟ ᱥᱩᱠᱨᱤ ᱴᱷᱮᱱ ᱠᱚ ᱞᱚᱥᱟ ᱦᱚᱪᱚ ᱟᱠᱟᱱᱟ᱾ ᱦᱮᱸ, ᱦᱮᱸ, ᱦᱮᱸ᱾ ᱦᱮᱸ᱾ ᱟᱫᱚ ᱢᱮᱱᱫᱟᱹᱧ, ᱢᱟ ᱛᱟᱦᱞᱮ ᱨᱮᱠᱚᱨᱰ ᱢᱮ ᱵᱟᱠᱷᱟᱡ᱾ ᱦᱮᱸ? ᱦᱮᱸ, ᱢᱟ, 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 ᱮᱦᱚᱵ ᱢᱮ, ᱢᱟ᱾ ᱦᱮᱸ, ᱮᱦᱚᱵ ᱫᱟᱹᱧ᱾ ᱩᱱᱠᱩ ᱵᱚᱨᱚ ᱯᱟᱛᱟ ᱨᱮᱱ ᱟᱨ ᱯᱟᱴᱟᱵᱤᱸᱫᱟᱹ ᱨᱮᱱ ᱥᱮᱛᱟ ᱥᱩᱠᱨᱤ ᱟᱜᱮ ᱥᱚᱢᱵᱳᱫᱷᱚᱱ ᱠᱚ ᱛᱟᱞᱟᱝ ᱢᱮ᱾ ᱦᱮᱸ, ᱦᱮᱸ᱾ ᱟᱪᱪᱷᱟ, ᱛᱟᱦᱞᱮ ᱤᱧᱟᱹᱜ ᱧᱩᱛᱩᱢ ᱤᱧ ᱠᱟᱹᱴᱤᱡ ᱤᱧ ᱞᱟᱹᱭ ᱞᱮᱜᱮ᱾ ᱦᱮᱸ, ᱢᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱱᱚᱨᱥᱤᱝ ᱢᱩᱨᱢᱩ, ᱟᱹᱛᱩ ᱪᱤᱨᱩᱰᱤ, ᱯᱳᱥᱴ ᱚᱯᱷᱤᱥ ᱫᱚ ᱪᱤᱨᱩᱰᱤ ᱨᱟᱫᱷᱟᱱᱚᱜᱚᱨ, ᱛᱷᱟᱱᱟ ᱵᱟᱱᱫᱳᱣᱟᱱ, ᱡᱮᱞᱟ ᱯᱩᱨᱩᱞᱤᱭᱟᱹ, ᱳᱭᱮᱥᱴ ᱵᱮᱝᱜᱚᱞ᱾ ᱦᱮᱸ ᱵᱟᱝ? ᱦᱮᱸ᱾ ᱦᱮᱸ, ᱟᱫᱚ ᱦᱮᱸ, ᱢᱟ ᱞᱟᱹᱭ ᱢᱮ᱾ ᱴᱷᱤᱠ ᱜᱮᱭᱟ ᱛᱟᱦᱞᱮ, ᱟᱹᱰᱤ ᱟᱹᱰᱤ ᱥᱟᱨᱦᱟᱣ᱾ ᱟᱫᱚ ᱱᱚᱜᱼᱚᱭ ᱡᱟᱦᱟᱸ ᱵᱚᱱ ᱟᱸᱡᱚᱢ ᱮᱫᱟ ᱱᱤᱛᱚᱜ ᱫᱚ, ᱠᱤᱪᱷᱩ ᱱᱚᱜᱼᱚ ᱱᱟ ᱵᱚᱨᱚ ᱯᱟᱛᱟ ᱨᱮᱱ ᱥᱟᱹᱨᱤ ᱫᱷᱚᱨᱚᱢ ᱥᱮᱛᱟ ᱥᱩᱠᱨᱤ ᱟᱨ ᱚᱲᱜᱚᱸᱫᱟ ᱯᱟᱛᱟ ᱨᱮᱱ, ᱚᱲᱜᱚᱸᱫᱟ ᱥᱤᱞᱫᱟᱹ ᱯᱟᱛᱟ ᱨᱮᱱ ᱥᱮᱛᱟ ᱥᱩᱠᱨᱤ, ᱥᱟᱹᱨᱤ ᱫᱷᱚᱨᱚᱢ ᱥᱮᱛᱟ ᱥᱩᱠᱨᱤ ᱠᱚ ᱤᱫᱤ ᱠᱟᱛᱮᱫ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚᱱ ᱵᱟᱧᱪᱟᱣᱟ᱾ ᱵᱟᱹᱦᱩ ᱵᱚ ᱵᱚᱫᱚᱞ ᱠᱚᱣᱟ ᱟᱨ ᱥᱚᱝᱥᱟᱨ ᱵᱚ ᱵᱟᱧᱪᱟᱣᱟ ᱟᱨ ᱥᱚᱢᱟᱡᱽ ᱵᱚᱱ ᱵᱟᱧᱪᱟᱣᱟ᱾ ᱟᱨ ᱡᱟᱶᱟᱭ ᱵᱚ ᱵᱚᱫᱚᱞ ᱠᱚᱣᱟ ᱟᱨ ᱟᱹᱫᱤᱵᱟᱹᱥᱤ ᱥᱟᱨᱱᱟ ᱫᱷᱚᱨᱚᱢ ᱵᱚᱱ ᱩᱛᱱᱟᱹᱣᱟ᱾ ᱱᱚᱣᱟ ᱠᱚ ᱤᱫᱤ ᱠᱟᱛᱮᱫ ᱟᱵᱚᱨᱮᱱ ᱢᱟᱱᱚᱛᱟᱱ ᱱᱚᱨᱥᱤᱝ ᱢᱩᱨᱢᱩ ᱜᱚᱢᱠᱮ ᱢᱤᱫ ᱵᱟᱨ ᱠᱟᱛᱷᱟᱭ ᱞᱟᱹᱭ ᱟᱸᱡᱚᱢ ᱵᱚᱱ ᱠᱟᱱᱟ᱾ ᱢᱟ ᱮᱱᱠᱷᱟᱱ ᱞᱩᱛᱩᱨ ᱵᱤᱫ ᱠᱟᱛᱮ ᱵᱚᱱ ᱟᱸᱡᱚᱢ ᱛᱟᱵᱚᱱ ᱢᱟ᱾ ᱟᱫᱚ ᱠᱟᱛᱷᱟ ᱦᱩᱭᱩᱜ ᱠᱟᱱᱟ, ᱱᱤᱛᱚᱜ ᱡᱮ ᱱᱚᱜᱼᱚᱭ ᱱᱤᱛᱚᱜ ᱫᱚ 1 ᱱᱚᱢᱵᱚᱨ ᱦᱩᱭᱩᱜ ᱠᱟᱱᱟ, 1 ᱱᱚᱢᱵᱚᱨ ᱨᱮᱱᱟᱜ ᱥᱚᱢᱚᱥᱥᱟ ᱦᱩᱭᱩᱜ ᱠᱟᱱ ᱛᱟᱵᱚᱱᱟ ᱡᱮ ᱚᱱᱟ ᱫᱷᱚᱨᱚᱢ ᱤᱫᱤ ᱠᱟᱛᱮ᱾ ᱟᱫᱚ ᱫᱷᱚᱨᱚᱢ ᱫᱚ ᱢᱤᱫᱴᱤᱡ ᱵᱟᱨᱭᱟ ᱜᱮ ᱟᱵᱚ ᱱᱚᱰᱮ ᱫᱚ ᱫᱷᱚᱨᱚᱢ ᱦᱮᱱᱟᱜᱼᱟ, ᱱᱚᱣᱟ ᱟᱵᱚ ᱤᱱᱰᱤᱭᱟ ᱵᱷᱤᱛᱤᱨ ᱫᱚ᱾ ᱚᱱᱟ ᱠᱤᱱ ᱜᱮ ᱠᱟᱹᱴᱤᱡ ᱫᱚ ᱞᱟᱹᱴᱩᱣᱟ᱾ ᱢᱤᱫᱴᱟᱝ ᱫᱚ ᱦᱩᱭᱩᱜ ᱠᱟᱱᱟ ᱥᱟᱹᱨᱤ ᱫᱷᱚᱨᱚᱢ, ᱢᱤᱫᱴᱤᱡ ᱦᱩᱭᱩᱜ ᱠᱟᱱᱟ ᱥᱟᱨᱱᱟ ᱫᱷᱚᱨᱚᱢ᱾ ᱥᱟᱹᱨᱤ ᱫᱷᱚᱨᱚᱢ ᱨᱮᱫᱚ ᱢᱟᱱᱮ ᱡᱚᱛᱚ ᱤᱭᱟᱹ ᱠᱚᱫᱚ ᱢᱮᱱᱟᱜᱼᱟ, ᱡᱮᱢᱚᱱ ᱟᱵᱚᱣᱟᱜ ᱫᱷᱚᱨᱢᱚ ᱜᱨᱚᱱᱛᱷᱚ, ᱟᱲᱟᱝ, ᱚᱱᱟ ᱟᱹᱰᱤ ᱜᱟᱱ ᱜᱮ ᱦᱮᱱᱟᱜᱼᱟ᱾ ᱱᱚᱣᱟ ᱫᱚ ᱱᱟᱦᱟᱜ ᱟᱵᱚ ᱴᱤᱠᱟᱹᱨᱟᱢ ᱵᱟᱹᱵᱩ ᱜᱮ ᱚᱱᱟ ᱠᱚᱫᱚ ᱱᱟᱦᱟᱜ ᱞᱟᱹᱭᱟ, ᱪᱮᱫ ᱠᱚ ᱞᱟᱜᱟᱜᱼᱟ ᱟᱵᱚ ᱚᱱᱟ ᱫᱷᱚᱨᱢᱚ ᱜᱨᱚᱱᱛᱷᱚ ᱡᱟᱦᱟᱸ ᱠᱳᱰ ᱵᱚᱱ ᱧᱟᱢ ᱞᱟᱹᱜᱤᱫ ᱛᱮ, ᱢᱟᱱᱮ ᱚᱱᱟ ᱫᱚ ᱴᱤᱠᱟᱹᱨᱟᱢ ᱵᱟᱹᱵᱩ ᱜᱮ ᱱᱟᱦᱟᱜ ᱮ ᱞᱟᱹᱭ ᱟᱸᱡᱚᱢ ᱟᱵᱚᱱᱟ ᱪᱮᱫ ᱠᱚ ᱞᱟᱜᱟᱜᱼᱟ᱾ ᱟᱪᱪᱷᱟ, ᱤᱱᱟᱹ ᱠᱟᱛᱮᱫ ᱟᱨ ᱱᱚᱜᱼᱚᱭ ᱡᱮ ᱱᱤᱛᱚᱜ ᱱᱚᱜᱼᱚᱭ ᱱᱮ ᱦᱟᱞᱮ ᱜᱮ ᱵᱚᱨᱚ ᱯᱟᱛᱟ ᱨᱮ ᱢᱤᱫᱴᱟᱝ ᱟᱵᱚ ᱢᱤᱫᱴᱤᱡ ᱪᱮᱫ ᱤᱧ ᱞᱟᱹᱭᱟ, ᱠᱮᱞᱮᱝᱠᱟᱨᱤ ᱢᱤᱫᱴᱤᱡ ᱦᱩᱭᱱᱟ᱾ ᱟᱨ ᱚᱱᱟ ᱠᱮᱞᱮᱝᱠᱟᱨᱤ ᱨᱮᱱ ᱫᱚ ᱦᱩᱭᱩᱜ ᱠᱟᱱᱟ ᱥᱟᱞᱠᱷᱟᱱ ᱵᱟᱹᱵᱩ ᱨᱮᱱ, ᱩᱱᱤ ᱨᱮᱱ ᱮᱡᱮᱱᱴ ᱠᱚ᱾ ᱟᱫᱚ ᱩᱱᱤ ᱨᱮᱱ ᱮᱡᱮᱱᱴ ᱠᱚ ᱫᱚ ᱮᱢᱚᱱᱮ ᱵᱮᱱᱟᱣ ᱟᱠᱟᱫ ᱠᱚᱣᱟ, ᱟᱯᱮ ᱫᱚ ᱢᱟᱱᱮ ᱡᱟᱦᱟᱸ ᱛᱤᱱᱟᱹᱜ ᱱᱚᱣᱟ ᱠᱚᱨᱮ ᱯᱟᱛᱟ ᱠᱚ ᱦᱮᱱᱟᱜᱼᱟ, ᱟᱹᱛᱩ ᱫᱤᱥᱚᱢ ᱟᱹᱛᱩ ᱠᱚᱨᱮ ᱱᱤᱛᱚᱜ ᱫᱚ ᱚᱱᱟ ᱠᱚᱨᱮ ᱯᱨᱚᱪᱟᱨᱮ ᱵᱷᱮᱡᱟ ᱟᱠᱟᱫ ᱠᱚᱣᱟ ᱡᱮ ᱟᱹᱛᱩ ᱵᱚᱱ ᱵᱚᱫᱚᱞᱟ, ᱢᱟᱹᱡᱷᱤ ᱵᱚᱱ ᱵᱚᱫᱚᱞ ᱠᱚᱣᱟ, ᱯᱟᱨᱜᱟᱱᱟ ᱵᱚᱱ ᱵᱚᱫᱚᱞ ᱠᱚᱣᱟ᱾ ᱟᱫᱚ ᱯᱟᱨᱜᱟᱱᱟ ᱫᱚ ᱢᱟᱹᱡᱷᱤ ᱫᱚ ᱚᱠᱟ ᱪᱤᱠᱟᱹᱛᱮᱢ ᱤᱭᱟᱹ ᱠᱚᱣᱟ? ᱩᱱᱠᱩ ᱢᱟ ᱟᱵᱚᱣᱟᱜ ᱥᱮᱫᱟᱭ ᱠᱷᱚᱱ ᱜᱮᱛᱚ ᱢᱟᱹᱡᱷᱤ ᱟᱹᱨᱤ ᱥᱮ ᱯᱟᱨᱜᱟᱱᱟ ᱟᱹᱨᱤ ᱮᱱᱟᱱ ᱥᱮᱫᱟᱭ ᱠᱷᱚᱱ ᱜᱮ ᱦᱮᱱᱟᱜᱼᱟ᱾ ᱚᱱᱟ ᱛᱚ ᱛᱮᱦᱮᱧᱟᱜ ᱫᱚ ᱵᱟᱝ ᱠᱟᱱᱟ᱾ ᱦᱮᱸ, ᱟᱫᱚ ᱱᱩᱠᱩ ᱫᱚ ᱚᱠᱟ ᱞᱮᱠᱟ ᱠᱚ ᱪᱤᱱᱛᱟᱹᱭᱮᱫᱟ ᱥᱟᱞᱠᱷᱟᱱ ᱵᱟᱹᱵᱩ ᱨᱮᱱ ᱮᱡᱮᱱᱴ ᱠᱚᱫᱚ? ᱱᱚᱜᱼᱚᱭ ᱩᱱᱠᱩ ᱢᱟᱱᱮ ᱦᱟᱱᱮ ᱡᱟᱦᱮᱨ ᱪᱟᱞᱟᱜ ᱮ ᱵᱚᱱᱫᱚᱭᱮᱫ ᱵᱚᱱᱟ, ᱢᱟᱹᱡᱷᱤ ᱛᱷᱟᱱ ᱪᱟᱞᱟᱜ ᱮ ᱵᱚᱱᱫᱚᱭᱮᱫ ᱵᱚᱱᱟ᱾ ᱟᱫᱚ ᱩᱱᱤ ᱫᱚ ᱢᱤᱫᱴᱟᱝ ᱡᱩᱢᱤᱫ ᱛᱷᱟᱱᱮ ᱵᱮᱱᱟᱣ ᱮᱫᱟ, ᱡᱮ ᱩᱱᱤ ᱟᱞᱟᱫᱟ ᱢᱤᱫᱴᱟᱝ ᱡᱟᱦᱮᱨ ᱨᱮ ᱟᱨᱚ ᱟᱭᱟᱜ ᱪᱷᱚᱵᱤ ᱠᱚᱭ, ᱚᱱᱟ ᱯᱷᱳᱴᱳ ᱠᱚᱭ ᱟᱠᱟᱭᱮᱫ ᱛᱟᱠᱚᱣᱟ ᱤᱭᱟᱹᱨᱮ, ᱡᱟᱦᱮᱨ ᱨᱮ᱾ ᱟᱫᱚ ᱚᱱᱟ ᱫᱚ ᱛᱤᱱᱟᱹᱜ ᱜᱟᱱ ᱢᱟᱱᱮ ᱥᱚᱴᱷᱤᱠᱟ, ᱚᱱᱟ ᱜᱮᱛᱚ ᱵᱟᱵᱚᱱ ᱵᱩᱡᱽ ᱫᱟᱲᱮᱭᱟᱜ ᱠᱟᱱᱟ᱾ ᱟᱫᱚ ᱥᱟᱞᱠᱷᱟᱱ ᱵᱟᱹᱵᱩ ᱫᱚ ᱚᱱᱟ ᱫᱚ ᱦᱚᱭᱛᱳᱭ ᱵᱩᱡᱽ ᱮᱫᱟᱭ ᱡᱮ ᱤᱧᱟᱹᱜ, ᱟᱫᱚ ᱥᱟᱞᱠᱷᱟᱱ ᱵᱟᱹᱵᱩ ᱫᱚ ᱱᱚᱝᱠᱟ ᱠᱟᱹᱢᱤ ᱥᱟᱱᱟᱭᱮ ᱠᱟᱱᱟ᱾ ᱥᱟᱞᱠᱷᱟᱱ ᱵᱟᱹᱵᱩ ᱫᱚ ᱩᱱᱤ ᱫᱚ ᱟᱡᱜᱮ, ᱟᱨ ᱱᱚᱜᱼᱚᱭ ᱛᱚ ᱟᱠᱚ ᱟᱡᱨᱮᱱ ᱠᱚ ᱪᱮᱞᱟ ᱠᱚᱦᱚᱸ ᱛᱚ ᱡᱮᱫ ᱵᱚᱸᱜᱟ ᱠᱚ ᱢᱮᱛᱟᱭ ᱠᱟᱱᱟ᱾ ᱟᱫᱚ ᱩᱱᱤ ᱫᱚ ᱱᱚᱜᱼᱚ ᱱᱚᱣᱟ ᱤᱭᱟᱹ ᱜᱮᱭ ᱯᱟᱞᱴᱟᱣ ᱫᱟᱭ, ᱮᱭ ᱟᱵᱚᱣᱟᱜ ᱚᱱᱟ ᱤᱛᱤᱦᱟᱥ ᱱᱟᱜᱟᱢ, ᱚᱱᱟ ᱜᱮ ᱯᱟᱞᱴᱟᱣ ᱫᱟ᱾ ᱟᱫᱚ ᱱᱟᱦᱟᱜ ᱥᱮᱫᱟᱭ ᱨᱮᱱᱟᱜ ᱫᱚ ᱚᱱᱟ ᱫᱚ ᱦᱤᱲᱤᱧ ᱠᱟᱜ ᱯᱮ᱾ ᱥᱮᱫᱟᱭ ᱨᱮᱭᱟᱜ ᱡᱟᱦᱟᱸ ᱟᱵᱚᱣᱟᱜ ᱟᱹᱨᱤ, ᱢᱟᱱᱮ ᱥᱮᱫᱟᱭ ᱠᱷᱚᱱ ᱡᱟᱦᱟᱸ ᱥᱮᱨᱣᱟ ᱦᱮᱱᱟᱜᱼᱟ, ᱥᱮᱫᱟᱭ ᱠᱷᱚᱱ ᱡᱮᱢᱚᱱ ᱮᱭ ᱟᱵᱚᱣᱟᱜ ᱡᱚᱢᱥᱤᱢ ᱵᱤᱱᱛᱤ ᱦᱮᱱᱟᱜᱼᱟ, ᱡᱚᱢᱥᱤᱢ ᱵᱤᱱᱛᱤ, ᱚᱱᱟ ᱠᱚᱫᱚ ᱢᱮᱱᱫᱟ, ᱚᱱᱟ ᱠᱚᱫᱚ ᱵᱟᱹᱜᱤᱭ ᱯᱮ᱾ ᱛᱟᱦᱚᱞᱮ ᱚᱱᱟ ᱡᱩᱫᱤ ᱵᱚᱱ ᱵᱟᱹᱜᱤ ᱠᱷᱟᱡ ᱫᱚ ᱟᱵᱚ ᱫᱚ ᱚᱱᱟ ᱯᱟᱹᱨᱤᱥ ᱠᱚᱦᱚᱸ ᱛᱚ ᱵᱟᱹᱜᱤ ᱞᱟᱜᱟᱣ ᱵᱚᱱᱟ᱾ ᱱᱩᱛᱚᱱ ᱜᱟᱨᱛᱮ ᱟᱫᱚ ᱯᱟᱹᱨᱤᱥ ᱵᱮᱱᱟᱣ ᱞᱟᱜᱟᱜᱼᱟ᱾ ᱪᱮᱫ ᱞᱮᱠᱟ ᱵᱮᱱᱟᱣ ᱞᱟᱜᱟᱜᱼᱟ? ᱡᱮᱢᱚᱱ ᱡᱟᱦᱟᱸᱭ ᱟᱞᱮ ᱫᱚ ᱢᱩᱨᱢᱩ ᱠᱟᱱᱟᱞᱮ, ᱟᱫᱚ ᱢᱩᱨᱢᱩ ᱦᱚᱲ ᱠᱚᱫᱚ ᱵᱚᱱ ᱤᱭᱟᱹᱭᱟ ᱡᱮ ᱢᱩᱠᱷᱟᱨᱡᱤ ᱵᱚᱱ ᱚᱞᱚᱜᱼᱟ᱾ ᱮᱭ ᱢᱟᱱᱮ ᱡᱚᱛᱚ ᱠᱚᱣᱟᱜ ᱜᱮ, ᱮᱭ ᱡᱮᱢᱚᱱ ᱤᱭᱟᱹ, ᱚᱱᱟ ᱡᱮᱢᱚᱱ ᱵᱮᱥᱨᱟ ᱠᱚᱫᱚ ᱵᱮᱱᱟᱨᱡᱤ, ᱵᱮᱱᱟᱨᱡᱤ ᱵᱚᱱ ᱫᱟᱲᱮᱭᱟᱜᱼᱟ᱾ ᱢᱩᱨᱢᱩ ᱠᱚᱫᱚ ᱢᱩᱠᱷᱟᱨᱡᱤ, ᱱᱚᱜᱼᱚ ᱱᱚᱝᱠᱟ ᱛᱟᱦᱚᱞᱮ ᱯᱟᱞᱴᱟᱣ ᱦᱩᱭᱩᱜ ᱢᱟ, ᱚᱱᱮ ᱚᱱᱠᱟ ᱜᱮ ᱥᱟᱠᱷᱟᱱ ᱵᱟᱹᱵᱩ ᱫᱚ ᱚᱱᱟ ᱜᱮᱛᱚᱭ ᱠᱷᱚᱡᱚᱜ ᱠᱟᱱᱟ ᱡᱮ ᱱᱚᱣᱟ ᱵᱚᱱ ᱤᱭᱟᱹ ᱵᱚᱱ ᱡᱚᱛᱚᱱ ᱯᱟᱞᱴᱟᱣᱟ᱾ ᱟᱨ ᱤᱭᱟᱹ, ᱥᱟᱞᱠᱷᱟᱱ ᱵᱟᱹᱵᱩ ᱫᱚ ᱥᱟᱞᱠᱷᱟᱱ ᱩᱫᱽᱫᱤᱱ᱾ ᱦᱳᱭ, ᱥᱟᱞᱠᱷᱟᱱ ᱩᱫᱽᱫᱤᱱ, ᱦᱮᱸ, ᱦᱮᱸ, ᱜᱟᱱᱚᱜᱼᱟ᱾ ᱟᱫᱚ ᱩᱱᱤ ᱤᱫᱤ ᱠᱟᱛᱮ ᱟᱹᱰᱤ ᱢᱟᱨᱟᱝ, ᱟᱨ ᱱᱚᱣᱟ ᱜᱟᱞᱢᱟᱨᱟᱣ ᱫᱚ ᱟᱹᱰᱤ ᱢᱟᱨᱟᱝ, ᱟᱹᱰᱤ ᱢᱟᱨᱟᱝ ᱜᱟᱞᱢᱟᱨᱟᱣ ᱢᱟᱱᱮ ᱪᱟᱞᱟᱜᱼᱟ᱾ ᱟᱫᱚ ᱪᱮᱫ ᱞᱮᱠᱟ, ᱚᱱᱟ ᱜᱮ ᱱᱟᱜ ᱤᱧ, ᱤᱭᱟᱹ, ᱥᱟᱞᱠᱷᱟᱱ ᱵᱟᱹᱵᱩ ᱫᱚ ᱱᱚᱜᱼᱚᱭ ᱡᱮᱢᱚᱱ ᱤᱭᱟᱹ, ᱪᱮᱫ ᱢᱟᱹᱡᱷᱤ, ᱤᱭᱟᱹ, ᱪᱮᱫ ᱥᱮᱸᱜᱮᱞ ᱚᱵᱷᱤᱡᱟᱱ᱾ ᱟᱪᱪᱷᱟ, ᱥᱮᱸᱜᱮᱞ ᱚᱵᱷᱤᱡᱟᱱ, ᱟᱫᱚ ᱥᱮᱸᱜᱮᱞ ᱚᱵᱷᱤᱡᱟᱱ ᱡᱚᱛᱚ ᱜᱮ ᱥᱮᱸᱜᱮᱞ ᱨᱮ ᱟᱹᱜᱩᱭᱮᱫ ᱠᱚᱣᱟ, ᱡᱚᱛᱚ ᱜᱮ ᱥᱮᱸᱜᱮᱞ ᱨᱮ ᱟᱹᱜᱩᱭᱮᱫ ᱠᱚᱣᱟ᱾ ᱟᱫᱚ ᱟᱵᱚ ᱫᱤᱥᱚᱢ ᱦᱚᱲ ᱠᱤ ᱠᱚ ᱚᱱᱟ ᱠᱚ ᱠᱩᱥᱤᱭᱟᱜᱼᱟ ᱡᱮ ᱥᱮᱸᱜᱮᱞ ᱥᱮᱫ ᱵᱚᱱ ᱪᱟᱞᱟᱜᱼᱟ? ᱟᱫᱚ ᱥᱮᱸᱜᱮᱞ ᱥᱮᱫ ᱪᱟᱞᱟᱣ ᱞᱮᱱᱠᱷᱟᱱ ᱫᱚ ᱞᱚ ᱛᱚᱨᱚᱡᱚᱜᱼᱟᱢ᱾ ᱡᱮᱢᱚᱱ ᱩᱛᱛᱚᱨ ᱫᱤᱱᱟᱡᱽᱯᱩᱨ ᱨᱮ ᱚᱸᱰᱮ ᱤᱭᱟᱹ ᱞᱚ ᱛᱚᱨᱚᱡ ᱠᱮᱫ ᱠᱚᱣᱟ ᱛᱚ᱾ ᱪᱚᱯᱲᱟ ᱨᱮ ᱪᱚᱯᱚᱫ ᱩᱛᱟᱹᱨ ᱱᱟᱠᱚ, ᱢᱟᱱᱮ ᱛᱚᱨᱚᱡ ᱩᱛᱟᱹᱨ ᱱᱟᱠᱚ᱾ ᱦᱳᱭ, ᱦᱳᱭ, ᱚᱱᱟ ᱠᱚ, ᱱᱚᱜᱼᱚ ᱱᱚᱣᱟ ᱠᱚᱫᱚ ᱟᱫᱚᱧ ᱢᱮᱱᱫᱟ, ᱟᱵᱚ ᱢᱟᱱᱮ ᱤᱭᱟᱹ ᱥᱟᱱᱛᱟᱲ ᱥᱚᱢᱟᱡᱽ ᱨᱮᱫᱚ ᱚᱱᱟ ᱠᱚ ᱤᱫᱤ ᱠᱟᱛᱮ ᱫᱚ ᱪᱮᱫ ᱦᱚᱸ ᱛᱚ ᱵᱟᱝ ᱦᱩᱭ ᱠᱟᱱᱟ᱾ ᱟᱨ ᱩᱱᱤ ᱫᱚ ᱚᱱᱮ ᱡᱚᱛᱚ ᱜᱮᱛᱚᱭ ᱯᱟᱞᱴᱟᱣ ᱮᱫᱟ᱾ ᱮᱭ ᱦᱟᱺᱰᱤ ᱵᱚᱫᱚᱞ ᱛᱮ ᱫᱟᱜ ᱮ ᱪᱚᱰᱚᱨ ᱮᱫᱟ᱾ ᱟᱪᱪᱷᱟ, ᱟᱨ ᱢᱤᱫᱴᱤᱡ ᱠᱟᱛᱷᱟ, ᱟᱫᱚ ᱩᱱᱤ ᱫᱚ ᱥᱟᱨᱱᱟ ᱜᱮ ᱱᱟᱦᱟᱜ ᱤᱭᱟᱹᱭᱮᱫᱟᱭ, ᱥᱟᱨᱱᱟ ᱫᱷᱚᱨᱚᱢ ᱜᱮ, ᱥᱟᱨᱱᱟ ᱠᱳᱰ ᱞᱟᱹᱜᱤᱫ ᱜᱮ ᱡᱚᱛᱚᱭ ᱠᱟᱹᱢᱤ ᱠᱟᱱᱟ᱾ ᱟᱫᱚ ᱚᱱᱟ ᱡᱷᱟᱲᱠᱷᱚᱸᱰ ᱤᱧ ᱧᱮᱞ ᱠᱮᱫᱟ ᱡᱮ ᱚᱸᱰᱮ ᱦᱚᱸ ᱥᱟᱨᱱᱟ ᱦᱮᱱᱟᱜ ᱠᱚᱣᱟ, ᱜᱚᱴᱟ ᱜᱮ ᱥᱟᱨᱱᱟ ᱦᱮᱱᱟᱜ ᱠᱚᱣᱟ ᱟᱨ ᱜᱚᱴᱟ ᱜᱮ ᱥᱟᱹᱨᱤ ᱦᱚᱸ ᱢᱮᱱᱟᱜ ᱠᱚᱣᱟ᱾ ᱟᱫᱚ ᱛᱟᱦᱚᱞᱮ ᱚᱱᱟ ᱥᱟᱨᱱᱟ ᱛᱚ ᱟᱫᱚ ᱵᱟᱨ ᱨᱚᱠᱚᱢ ᱠᱚ ᱩᱰᱩᱠᱚᱜ ᱠᱟᱱᱟ, ᱵᱟᱨᱭᱟ ᱜᱩᱥᱴᱤ ᱠᱚ ᱵᱮᱱᱟᱣ ᱮᱱᱟ᱾ ᱢᱤᱫᱴᱟᱝ ᱫᱚ ᱦᱩᱭᱩᱜ ᱠᱟᱱᱟ ᱦᱟᱺᱰᱤ ᱪᱚᱰᱚᱨ, ᱢᱤᱫᱴᱟᱝ ᱫᱚ ᱦᱩᱭᱩᱜ ᱠᱟᱱᱟ ᱫᱟᱜ ᱪᱚᱰᱚᱨ᱾ ᱦᱮᱸ᱾ ᱟᱫᱚ ᱱᱚᱣᱟ ᱫᱚ ᱟᱨ ᱥᱟᱞᱠᱷᱟᱱ ᱵᱟᱹᱵᱩ ᱫᱚ ᱢᱮᱱᱫᱟ ᱡᱩᱢᱤᱫᱚᱜᱼᱟ ᱵᱚᱱ᱾ ᱟᱫᱚ ᱪᱤᱠᱟᱹᱛᱮᱢ ᱡᱩᱢᱤᱫᱚᱜᱼᱟ? ᱱᱚᱜᱼᱚᱭ ᱛᱚ ᱟᱢ ᱜᱮᱛᱚ ᱥᱟᱨᱱᱟ ᱜᱮᱛᱚ ᱵᱟᱨᱭᱟ ᱜᱩᱥᱴᱤᱢ ᱩᱰᱩᱠ ᱠᱮᱫ ᱠᱚᱣᱟ᱾ ᱦᱮᱸ ᱵᱟᱝ? ᱦᱮᱸ᱾ ᱟᱫᱚ ᱪᱤᱠᱟᱹᱛᱮ ᱚᱱᱟ ᱫᱚ, ᱪᱤᱠᱟᱹᱛᱮᱢ ᱡᱩᱢᱤᱫ ᱠᱚᱣᱟ? ᱚᱱᱟ ᱟᱢ ᱜᱮᱛᱚᱢ ᱦᱟᱹᱴᱤᱧ ᱠᱮᱫ ᱠᱚᱣᱟ᱾ ᱟᱫᱚ ᱥᱟᱨᱱᱟ ᱠᱷᱚᱱ, ᱥᱟᱨᱱᱟ ᱨᱮᱱ ᱦᱚᱲ ᱦᱚᱸᱢ ᱦᱟᱹᱴᱤᱧ ᱠᱮᱫ ᱠᱚᱣᱟ᱾ ᱦᱟᱺᱰᱤ ᱪᱚᱰᱚᱨ, ᱫᱟᱜ ᱪᱚᱰᱚᱨ, ᱦᱮᱸ ᱵᱟᱝ? ᱦᱮᱸ᱾ ᱟᱨ ᱡᱟᱦᱟᱸᱭ ᱢᱤᱫᱴᱟᱝ ᱩᱱᱤ ᱟᱵᱚᱨᱮᱱ ᱢᱤᱫᱴᱮᱱ ᱤᱭᱩᱴᱤᱭᱩᱵ ᱠᱟᱱ ᱜᱮᱭᱟᱭ, ᱦᱤᱢᱟᱝᱥᱩ ᱥᱚᱨᱮᱱ᱾ ᱦᱮᱸ᱾ ᱦᱤᱢᱟᱝᱥᱩ ᱥᱚᱨᱮᱱ ᱫᱚᱢᱮ ᱦᱚᱲᱮ ᱨᱚᱲᱮᱫ ᱠᱚᱣᱟ, ᱛᱷᱚᱛᱞᱮᱭᱮᱫ ᱠᱚᱣᱟᱭ, ᱵᱚᱠᱟᱭᱮᱫ ᱠᱚᱣᱟᱭ᱾ ᱟᱫᱚᱧ ᱢᱮᱱᱫᱟ, ᱟᱢ ᱵᱟᱢ ᱛᱷᱚᱛᱞᱮᱭᱟ ᱛᱚ ᱤᱱᱟᱹ ᱠᱷᱟᱱ ᱜᱮ᱾ ᱦᱮᱸ᱾ ᱟᱢ ᱛᱮᱫ ᱥᱚᱴᱷᱤᱠ ᱦᱩᱭᱩᱜ ᱢᱮ᱾ ᱦᱚᱲ ᱫᱚᱠᱚ ᱛᱷᱚᱛᱞᱮ ᱟᱠᱚ᱾ ᱟᱫᱚ ᱟᱢ ᱦᱚᱸ ᱟᱞᱚᱢ ᱛᱷᱚᱛᱞᱮ ᱟᱢ ᱫᱚ᱾ ᱦᱮᱸ, ᱦᱮᱸ, ᱦᱮᱸ᱾ ᱟᱢ ᱡᱟᱦᱟᱸ ᱛᱤᱨᱮᱦᱚᱸ ᱚᱱᱟ ᱫᱚᱢᱮ ᱮᱜᱮᱨᱮᱫ ᱠᱚᱣᱟ, ᱢᱮᱱᱫᱟ, "ᱱᱩᱭ ᱛᱷᱚᱛᱞᱮ, ᱦᱟᱹᱱᱤ ᱛᱷᱚᱛᱞᱮ", ᱦᱮᱸ᱾ ᱟᱫᱚ ᱚᱱᱟᱜᱮ ᱢᱮᱱᱫᱟᱹᱧ, ᱟᱢ ᱫᱚ ᱟᱞᱚᱢ ᱛᱷᱚᱛᱞᱮᱜᱼᱟ, ᱟᱢ ᱫᱚ ᱠᱟᱹᱴᱤᱡ ᱢᱟᱱᱮ ᱵᱷᱟᱹᱜᱤ ᱛᱟᱦᱮᱱ ᱢᱮ᱾ ᱟᱨ ᱥᱟᱞᱠᱷᱟᱱ ᱵᱟᱹᱵᱩ ᱡᱟᱦᱟᱸᱭ ᱜᱮ ᱟᱢᱮ ᱢᱮᱛᱟᱢᱟ, ᱚᱱᱟᱜᱮ ᱠᱟᱹᱢᱤ ᱢᱮ᱾ ᱟᱫᱚ ᱱᱚᱜᱼᱚᱭ ᱢᱟᱹᱡᱷᱤ ᱵᱚᱫᱚᱞ ᱠᱚ, ᱟᱫᱚ ᱟᱵᱚ ᱥᱮᱫᱟᱭ ᱠᱷᱚᱱ ᱜᱮ ᱢᱟᱹᱡᱷᱤ ᱟᱹᱨᱤ ᱥᱮᱫᱟᱭ ᱠᱷᱚᱱ ᱦᱮᱱᱟᱜᱼᱟ᱾ ᱚᱠᱚᱭ ᱦᱚᱸ ᱵᱟᱵᱚᱱ ᱵᱟᱲᱟᱭᱟ ᱢᱟᱹᱡᱷᱤ ᱟᱹᱨᱤ ᱥᱮᱫᱟᱭ ᱠᱷᱚᱱ, ᱢᱟᱱᱮ ᱛᱤᱥ ᱠᱷᱚᱱ ᱚᱱᱟ ᱦᱩᱭ ᱠᱟᱱᱟ, ᱟᱫᱚ ᱚᱱᱟ ᱫᱚ ᱵᱟᱵᱚᱱ ᱞᱟᱹᱭ ᱠᱮᱭᱟ᱾ ᱱᱚᱜᱼᱚᱭ ᱡᱮ ᱟᱵᱚ ᱟᱹᱛᱩ ᱚᱲᱟᱜ ᱥᱮ ᱟᱹᱛᱩ ᱫᱤᱥᱚᱢ ᱨᱮ ᱡᱮ ᱚᱱᱟ ᱢᱟᱹᱡᱷᱤ ᱟᱹᱨᱤ ᱛᱤᱥ ᱥᱮᱫᱟᱭ ᱠᱷᱚᱱ ᱢᱮᱱᱟᱜᱼᱟ ᱥᱮ, ᱟᱫᱚ ᱚᱱᱮ ᱚᱱᱟ ᱠᱚᱭ ᱢᱮᱱᱫᱟ ᱵᱚᱫᱚᱞ ᱠᱚᱣᱟ ᱵᱚᱱ᱾ ᱟᱫᱚ ᱢᱮᱱᱫᱟᱹᱧ, ᱟᱢ ᱫᱚ ᱵᱟᱝ ᱵᱚᱫᱚᱞ ᱞᱟᱜᱟᱣ ᱢᱮᱭᱟ, ᱚᱱᱟ ᱫᱚ ᱟᱠᱚ ᱜᱮ ᱱᱟᱦᱟᱜ ᱠᱚ ᱵᱚᱫᱚᱞ ᱠᱚᱣᱟ᱾ ᱚᱱᱮ ᱡᱮ ᱟᱵᱚᱣᱟᱜ ᱱᱤᱭᱚᱢ ᱨᱮ ᱦᱮᱱᱟᱜᱼᱟ, ᱢᱟᱱᱮ ᱢᱟᱜᱽ ᱤᱭᱟᱹ ᱨᱮ, ᱵᱚᱸᱜᱟ ᱨᱮ, ᱚᱱᱟ ᱢᱟᱹᱡᱷᱤ ᱠᱚ ᱵᱚᱫᱚᱞ ᱠᱟᱜᱼᱟ ᱠᱚ, ᱚᱱᱟ ᱫᱚ ᱟᱹᱛᱩ ᱦᱚᱲ ᱠᱚ ᱥᱤᱫᱽᱫᱷᱟᱱᱛᱚᱭᱟ᱾ ᱟᱢ ᱫᱚ ᱥᱤᱫᱽᱫᱷᱟᱱᱛᱚ ᱵᱟᱝ ᱪᱟᱞᱟᱜ ᱞᱟᱜᱟᱣ ᱢᱮᱭᱟ᱾ ᱟᱢ ᱫᱚ ᱚᱱᱮ ᱡᱮᱢᱚᱱ ᱱᱚᱰᱮ ᱵᱚᱨᱚ ᱯᱟᱛᱟ ᱨᱮᱢ ᱦᱮᱡ ᱠᱟᱱᱟ, ᱱᱚᱰᱮᱢ ᱯᱨᱚᱪᱟᱨ ᱮᱫᱟ ᱡᱮ ᱢᱟᱹᱡᱷᱤ ᱵᱚᱱ ᱵᱚᱫᱚᱞ ᱠᱚᱣᱟ, ᱟᱫᱚ ᱢᱟᱹᱡᱷᱤ ᱫᱚ ᱟᱢ ᱫᱚ ᱵᱟᱝ ᱵᱚᱫᱚᱞ ᱞᱟᱜᱟᱣ ᱢᱮᱭᱟ᱾ ᱚᱸᱰᱮ ᱟᱹᱛᱩ ᱦᱚᱲ ᱜᱮᱠᱚ ᱥᱤᱫᱽᱫᱷᱟᱱᱛᱚᱭᱟ ᱚᱱᱟ ᱫᱚ᱾ ᱱᱮᱥ ᱫᱚ ᱚᱠᱚᱭ ᱛᱟᱦᱚᱞᱮ ᱢᱟᱹᱡᱷᱤᱭᱟᱵᱚᱱ? ᱟᱨ ᱡᱚᱛᱚ ᱩᱱᱠᱩ ᱢᱟᱯᱟᱡᱤ ᱠᱚᱫᱚ ᱡᱚᱛᱚ ᱠᱚ ᱵᱚᱫᱚᱞ ᱠᱚᱣᱟ, ᱟᱠᱚ ᱦᱚᱸ ᱱᱟᱜ ᱠᱚ ᱵᱩᱡᱟ ᱚᱱᱟ ᱫᱚ᱾ ᱟᱢ ᱫᱚ ᱢᱮᱱ ᱫᱚ ᱵᱟᱝ ᱪᱟᱞᱟᱜ ᱦᱩᱭᱩᱜᱼᱟ᱾ ᱟᱨ ᱟᱢ ᱫᱚ ᱩᱱᱟᱹᱜ ᱪᱮᱫᱟᱜ ᱮᱢ ᱤᱭᱟᱹᱜ ᱠᱟᱱᱟᱢ, ᱦᱮᱨᱮᱥᱢᱮᱱᱚᱜ ᱠᱟᱱᱟᱢ? ᱟᱨ ᱦᱮᱸ, ᱜᱚᱴᱟ ᱟᱫᱚ ᱫᱤᱥᱚᱢ ᱜᱟᱞᱢᱟᱨᱟᱣ ᱛᱮᱫ ᱦᱩᱭᱩᱜ ᱠᱟᱱᱟ, ᱩᱱᱠᱩ ᱫᱚ ᱯᱟᱹᱭᱠᱟᱹᱨ ᱛᱚ, ᱢᱟᱱᱮ ᱵᱮᱵᱽᱥᱟ ᱛᱚ, ᱵᱟᱭ ᱯᱟᱹᱭᱠᱟᱹᱨ ᱞᱮᱠᱷᱟᱡ ᱪᱮᱫ ᱛᱮ ᱤᱭᱟᱹ ᱪᱟᱞᱟᱜ ᱛᱟᱭᱟ ᱞᱟᱡ ᱥᱚᱝᱥᱟᱨ? ᱟᱫᱚ ᱢᱟᱹᱡᱷᱤ ᱵᱚᱫᱚᱞ ᱯᱟᱹᱭᱠᱟᱹᱨ, ᱚᱸᱰᱮ ᱠᱤᱪᱷᱩ ᱵᱮᱱᱤᱯᱷᱤᱴ ᱧᱟᱢᱚᱜᱼᱟ᱾ ᱦᱮᱸ, ᱦᱮᱸ, ᱦᱳᱭ, ᱦᱳᱭ᱾ ᱡᱚᱢ ᱧᱟᱢᱚᱜᱼᱟ, ᱦᱮᱸ ᱵᱟᱝ? ᱦᱮᱸ, ᱦᱮᱸ᱾ ᱦᱮᱸ᱾ ᱟᱫᱚ ᱩᱱᱠᱩ ᱫᱚ ᱚᱱᱮ ᱚᱱᱠᱟ ᱟᱹᱛᱩ ᱟᱹᱛᱩ ᱠᱚ ᱫᱟᱬᱟᱱ ᱠᱟᱱ, ᱱᱤᱛᱚᱜ ᱢᱟ ᱠᱚ ᱯᱳᱥᱴᱟᱨ ᱨᱮ, ᱯᱳᱥᱴᱟᱨ ᱫᱟᱠᱚ ᱢᱟᱹᱡᱷᱤ ᱵᱚᱫᱚᱞ, ᱦᱮᱸ᱾ ᱯᱟᱨᱜᱟᱱᱟ ᱵᱚᱫᱚᱞ, ᱯᱳᱥᱴᱟᱨ ᱫᱟᱠᱚ, ᱚᱱᱟ ᱧᱩᱛᱩᱢ ᱛᱮ ᱴᱟᱠᱟ ᱦᱚᱸᱠᱚ ᱦᱟᱛᱟᱣ ᱮᱫᱟ, ᱟᱸᱡᱚᱢ ᱠᱟᱛᱷᱟ, ᱦᱮᱸ ᱵᱟᱝ? ᱦᱮᱸ, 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 ᱦᱮᱸ᱾ ᱦᱮᱸ, ᱟᱫᱚ ᱱᱚᱜᱼᱚ ᱱᱚᱝᱠᱟ ᱛᱚᱵᱮ ᱞᱮ ᱧᱮᱞᱮᱫ ᱠᱚᱣᱟ ᱡᱮ ᱚᱱᱟ ᱜᱚᱴᱟ ᱯᱟᱛᱟ ᱴᱟᱺᱰᱤ ᱠᱚᱨᱮ, ᱚᱱᱟ ᱠᱚᱨᱮ ᱠᱚ ᱤᱭᱟᱹᱭᱮᱫ ᱠᱚᱣᱟ ᱠᱚ, ᱵᱚᱫᱚᱞᱮᱫ ᱠᱚ ᱪᱟᱞᱟᱜ ᱠᱟᱱᱟ᱾ ᱦᱮᱸ, ᱦᱮᱸ, ᱦᱮᱸ᱾ ᱟᱫᱚ ᱴᱤᱠᱟᱹᱱ ᱵᱟᱹᱵᱩᱣᱟᱜ ᱩᱱᱤᱭᱟᱜ ᱠᱟᱛᱷᱟ ᱫᱚ ᱦᱩᱭᱩᱜ ᱠᱟᱱᱟ ᱡᱮ ᱛᱟᱦᱞᱮ ᱩᱱᱠᱩ ᱡᱟᱶᱟᱭ ᱠᱚᱦᱚᱸ ᱵᱚᱱ ᱵᱚᱫᱚᱞ ᱠᱚᱣᱟ, ᱵᱟᱹᱦᱩ ᱠᱚᱦᱚᱸ ᱵᱚᱱ ᱵᱚᱫᱚᱞ ᱠᱚᱣᱟ, ᱦᱮᱸ, ᱟᱨ ᱡᱚᱛᱚ ᱵᱚᱱ ᱵᱚᱫᱚᱞ ᱠᱚᱣᱟ᱾ ᱡᱚᱠᱷᱚᱱ ᱵᱚᱫᱚᱞ ᱨᱮᱱᱟᱜ ᱠᱟᱛᱷᱟ ᱨᱟᱠᱟᱵ ᱠᱟᱱᱟ, ᱛᱟᱦᱞᱮ ᱡᱚᱛᱚ ᱵᱚᱱ ᱵᱚᱫᱚᱞ ᱠᱚᱣᱟ, ᱦᱮᱸ ᱵᱟᱝ? ᱦᱮᱸ, ᱟᱫᱚ ᱟᱨ ᱠᱟᱹᱴᱤᱡ ᱚᱸᱰᱮ ᱠᱟᱹᱴᱤᱡ ᱤᱧ ᱞᱟᱹᱭᱟᱜ ᱠᱟᱱᱟ᱾ ᱯᱚᱭᱨᱟᱱᱤ ᱥᱚᱨᱮᱱ ᱢᱟᱹᱭ ᱡᱮᱢᱚᱱ ᱡᱟᱶᱟᱭᱮ ᱵᱚᱫᱚᱞ ᱠᱮᱫ ᱠᱚᱣᱟ᱾ ᱦᱮᱸ, ᱦᱮᱸ, ᱴᱷᱤᱠ, ᱴᱷᱤᱠ᱾ ᱛᱟᱦᱞᱮ ᱡᱟᱶᱟᱭ ᱵᱚ ᱵᱚᱫᱚᱞ ᱠᱚᱣᱟ ᱟᱨ ᱟᱹᱫᱤᱵᱟᱹᱥᱤ ᱥᱟᱨᱱᱟ ᱫᱷᱚᱨᱚᱢ ᱵᱚᱱ ᱵᱟᱧᱪᱟᱣᱟ᱾ ᱯᱚᱭᱨᱟᱱᱤ ᱥᱚᱨᱮᱱ ᱢᱟᱭ ᱞᱟᱹᱭ ᱩᱛᱟᱹᱨ ᱟᱠᱟᱫ ᱜᱮ᱾ ᱩᱱᱤ ᱫᱚ ᱥᱟᱹᱨᱤ ᱠᱟᱛᱷᱟᱭ ᱞᱟᱹᱭ ᱠᱟᱫᱟᱭ᱾ ᱥᱟᱹᱨᱤ, ᱮᱠᱫᱚᱢ ᱥᱟᱹᱨᱤ ᱫᱷᱚᱨᱚᱢ ᱥᱟᱹᱨᱤ ᱠᱟᱛᱷᱟ ᱞᱟᱹᱭ ᱠᱟᱫᱟ᱾ ᱛᱟᱦᱞᱮ ᱡᱟᱶᱟᱭ ᱵᱚ ᱵᱚᱫᱚᱞ ᱠᱚᱣᱟ, ᱡᱮᱢᱚᱱ ᱯᱚᱭᱨᱟᱱᱤ ᱥᱚᱨᱮᱱ ᱢᱟᱹᱭ ᱨᱮᱱ ᱡᱟᱶᱟᱭ ᱦᱩᱭᱩᱜ ᱠᱟᱱᱟ ᱚᱵᱷᱤᱨᱟᱢ ᱦᱮᱢᱵᱨᱚᱢ᱾ ᱟᱪᱪᱷᱟ᱾ ᱛᱟᱦᱞᱮ ᱩᱱᱤ ᱵᱚᱫᱚᱞ ᱠᱮᱫᱮᱭᱟ᱾ ᱵᱚᱫᱚᱞ ᱠᱮᱫᱮᱭᱟ᱾ ᱦᱮᱸ᱾ ᱟᱪᱪᱷᱟ, ᱦᱟᱹᱱᱤ ᱞᱟᱲᱠᱟ ᱵᱟᱹᱵᱩ ᱴᱷᱮᱡ ᱮ ᱡᱟᱶᱟᱭᱮᱱᱟ᱾ ᱦᱮᱸ? ᱛᱟᱦᱞᱮ ᱩᱱᱤᱭᱟᱜ ᱠᱟᱛᱷᱟ ᱛᱮᱫᱚ ᱚᱱᱟ, ᱢᱟᱱᱮ, ᱥᱟᱞᱠᱷᱟᱱ ᱵᱟᱹᱵᱩᱣᱟᱜ ᱠᱟᱛᱷᱟ ᱦᱚᱸ ᱢᱤᱫ ᱥᱮᱫ ᱛᱮᱫᱚ ᱥᱟᱹᱨᱤᱭᱮᱱ ᱜᱮᱭᱟ᱾ ᱦᱮᱸ, ᱥᱟᱹᱨᱤᱭᱮᱱ᱾ ᱱᱩᱭ ᱫᱚ ᱛᱟᱭᱚᱢ ᱛᱮ ᱚᱰᱚᱠ ᱠᱮᱫᱟ, ᱚᱱᱟ ᱞᱟᱦᱟ ᱨᱮᱫᱚ ᱯᱚᱭᱨᱟᱱᱤ ᱥᱚᱨᱮᱱ ᱢᱟᱹᱭ ᱞᱟᱹᱭ ᱠᱮᱫᱟᱭ ᱡᱮ ᱡᱟᱶᱟᱭ ᱵᱚ ᱵᱚᱫᱚᱞ ᱠᱚᱣᱟ, ᱟᱹᱫᱤᱵᱟᱹᱥᱤ ᱥᱟᱨᱱᱟ ᱫᱷᱚᱨᱚᱢ ᱵᱚᱱ ᱩᱛᱱᱟᱹᱣᱟ᱾ ᱦᱳᱭ᱾ ᱟᱫᱚ ᱚᱱᱟ ᱯᱚᱨᱮ ᱚᱸᱰᱮ ᱵᱩᱫᱽᱫᱷᱤ ᱧᱮᱞ ᱠᱮᱜᱼᱟ, ᱛᱟᱦᱞᱮ ᱥᱟᱞᱠᱷᱟᱱ ᱵᱟᱹᱵᱩ ᱨᱮᱱ ᱪᱮᱞᱟ ᱠᱚᱠᱚ ᱞᱟᱹᱭ ᱠᱮᱫᱟ, ᱢᱮᱱᱫᱟ, "ᱛᱟᱦᱞᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾" ᱦᱳᱭ᱾ ᱟᱪᱪᱷᱟ, ᱟᱨ ᱢᱤᱫ ᱫᱤᱱ ᱞᱤᱧ ᱜᱟᱞᱢᱟᱨᱟᱣ ᱠᱮᱫᱟ, ᱦᱮᱸ᱾ ᱵᱟᱹᱦᱩ ᱵᱚ ᱵᱚᱫᱚᱞ ᱠᱚᱣᱟ, ᱥᱚᱝᱥᱟᱨ ᱵᱚ ᱩᱛᱱᱟᱹᱣᱟ, ᱟᱹᱛᱩ ᱵᱚᱱ ᱩᱛᱱᱟᱹᱣᱟ᱾ ᱦᱮᱸ᱾ ᱦᱮᱸ᱾ ᱟᱨ ᱢᱤᱫᱴᱮᱱ ᱦᱟᱸᱜ ᱩᱲᱤᱥᱥᱟ ᱨᱮ ᱢᱤᱫᱴᱮᱱ ᱟᱭᱳ ᱦᱚᱲ ᱦᱟᱸᱜ ᱧᱮᱞᱮᱢ ᱦᱟᱸᱜ ᱤᱭᱩᱴᱤᱭᱩᱵᱽ ᱨᱮᱠᱚ ᱟᱲᱟᱜ ᱟᱠᱟᱫᱮᱭᱟ᱾ ᱦᱮᱸ᱾ ᱢᱮᱱ ᱫᱟᱠᱚ, "ᱛᱟᱦᱞᱮ ᱱᱚᱜᱼᱚᱭ ᱡᱮ ᱢᱟᱹᱡᱷᱤ ᱵᱚ ᱵᱚᱫᱚᱞ ᱠᱚᱣᱟ, ᱱᱚᱣᱟ ᱫᱚ ᱟᱭᱳ ᱦᱚᱲ ᱪᱮᱫ ᱮᱢ ᱞᱟᱹᱭᱫᱟ?" ᱟᱫᱚ ᱢᱮᱱᱫᱟ, "ᱦᱮᱸ," ᱢᱮᱱᱫᱟᱭ, "ᱱᱚᱣᱟ ᱫᱚ ᱪᱮᱫ ᱮᱢ ᱵᱟᱲᱟᱭᱟ ᱥᱮ ᱵᱟᱝ?" ᱟᱫᱚ ᱢᱮᱱᱫᱟ, "ᱦᱮᱸ, ᱤᱭᱩᱴᱤᱭᱩᱵᱽ ᱠᱚᱨᱮ ᱜᱤᱧ ᱧᱮᱞ ᱮᱫᱟ᱾" ᱦᱮᱸ᱾ ᱟᱫᱚ ᱢᱮᱱᱫᱟ, "ᱪᱤᱠᱟᱹᱛᱮ ᱦᱩᱭᱩᱜᱼᱟ? ᱟᱨ ᱡᱩᱫᱤ ᱦᱩᱭᱩᱜ ᱜᱮᱭᱟ, ᱛᱟᱦᱞᱮ," ᱢᱮᱱᱫᱟ, "ᱠᱚᱲᱟ ᱵᱚᱱ ᱠᱩᱲᱤᱜ ᱢᱟ, ᱟᱨ ᱠᱩᱲᱤ ᱵᱚᱱ ᱠᱚᱲᱟᱜ ᱢᱟ, ᱟᱨ ᱠᱚᱲᱟ ᱠᱚᱠᱚ ᱰᱮᱞᱤᱵᱷᱟᱨᱤᱜ ᱢᱟ, ᱩᱱᱠᱩ ᱠᱚ ᱜᱤᱫᱟᱹᱨ ᱮᱸᱜᱟᱛᱚᱜ ᱢᱟ᱾" ᱦᱮᱸ, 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 ᱚᱱᱟ ᱩᱱᱠᱩ ᱜᱮ ᱥᱟᱹᱲᱤ, ᱢᱟᱱᱮ ᱤᱧ ᱦᱟᱱᱮ ᱡᱟᱦᱟᱸ ᱜᱚᱵᱮᱥᱚᱱᱟ ᱠᱟᱛᱮ ᱱᱤᱛᱚᱜ ᱚᱱᱟ ᱜᱚᱵᱮᱥᱚᱱᱟ ᱥᱟᱹᱨᱤ ᱫᱷᱚᱨᱚᱢ ᱥᱟᱹᱨᱤ ᱡᱩᱠᱛᱤ ᱱᱟᱢᱵᱟᱨ 1, ᱥᱟᱹᱨᱤ ᱫᱷᱚᱨᱚᱢ ᱥᱟᱹᱨᱤ ᱡᱩᱠᱛᱤ ᱱᱟᱢᱵᱟᱨ 2, ᱚᱱᱟ ᱠᱚ ᱱᱤᱛᱚᱜ ᱤᱧ ᱯᱟᱲᱦᱟᱣ ᱟᱸᱡᱚᱢ ᱵᱚᱱᱟ ᱦᱟᱸᱜ, ᱵᱩᱡᱽ ᱫᱟᱢ? ᱦᱮᱸ᱾ ᱟᱫᱚ ᱦᱩᱵᱩᱦᱩ ᱚᱱᱟ ᱨᱮᱱ ᱢᱤᱫᱴᱮᱱ ᱢᱤᱫᱴᱮᱱ ᱱᱟᱭᱚᱠ ᱱᱟᱭᱤᱠᱟ ᱠᱚ ᱚᱰᱚᱠᱚᱜ ᱠᱟᱱᱟ᱾ ᱢᱟᱱᱮ ᱤᱧᱟᱹᱜ ᱜᱚᱵᱮᱥᱚᱱᱟᱨ ᱵᱤᱠᱚᱞᱯᱚ ᱫᱚ ᱚᱠᱟ ᱦᱚᱸ ᱵᱟᱝ ᱪᱟᱞᱟᱜᱼᱟ᱾ ᱦᱮᱸ, ᱦᱮᱸ, ᱦᱮᱸ᱾ ᱟᱢ ᱫᱚ ᱛᱤᱱᱟᱹᱜ ᱥᱮᱨᱢᱟᱢ ᱜᱚᱵᱮᱥᱚᱱᱟ ᱠᱮᱫᱟ? 40 ᱵᱚছᱚᱨ, 40 ᱵᱚᱪᱷᱚᱨ᱾ ᱦᱮᱸ ᱛᱚ, ᱟᱢᱫᱚ ᱢᱟᱱᱮ ᱟᱡᱤᱵᱚᱱ ᱜᱮᱢ ᱜᱚᱵᱮᱥᱚᱱᱟ ᱟᱠᱟᱫᱟ᱾ ᱦᱮᱸ, 40 ᱵᱚᱪᱷᱚᱨ᱾ ᱟᱫᱚ ᱚᱱᱟ ᱠᱟᱛᱷᱟ ᱠᱚ ᱟᱢ ᱛᱚ ᱵᱟᱢ ᱵᱟᱲᱟᱭ ᱠᱟᱱ ᱛᱟᱦᱮᱸᱫ ᱥᱮ ᱡᱮ ᱦᱮᱸ, ᱵᱟᱝ, ᱤᱧ ᱫᱚᱧ ᱵᱟᱲᱟᱭ ᱠᱟᱱ ᱛᱟᱦᱮᱱᱟ, ᱱᱚᱣᱟ ᱠᱚ ᱜᱷᱚᱴᱚᱱᱟ ᱜᱷᱚᱴᱟᱜᱼᱟ᱾ ᱵᱟᱝ, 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 ᱱᱚᱰᱮ ᱫᱚ ᱡᱮᱢ ᱵᱟᱲᱟᱭᱟ ᱥᱮ ᱵᱟᱝ ᱡᱮ ᱢᱟᱱᱮ ᱠᱚᱲᱟ ᱵᱚᱱ ᱠᱩᱲᱤ ᱠᱚᱣᱟ? ᱚᱱᱟ ᱛᱚ ᱤᱧᱟᱹᱜ ᱥᱟᱹᱨᱤ ᱫᱷᱚᱨᱚᱢ ᱥᱟᱹᱨᱤ ᱡᱩᱠᱛᱤ ᱨᱮ ᱤᱧ ᱯᱟᱲᱦᱟᱣ ᱟᱸᱡᱚᱢᱟᱢ ᱠᱷᱟᱱ ᱜᱮᱢ ᱵᱩᱡᱽ ᱫᱟᱲᱮᱭᱟᱜᱼᱟ ᱡᱮ ᱤᱧ ᱵᱟᱲᱟᱭᱟᱹᱧ ᱥᱮ ᱵᱟᱝ᱾ ᱦᱮᱸ, ᱚᱱᱟ ᱥᱟᱨᱱᱟ ᱠᱟᱛᱷᱟ ᱪᱤᱠᱟᱹ ᱠᱟᱛᱮ ᱦᱮᱡ ᱮᱱᱟ, ᱥᱟᱹᱨᱤ ᱫᱷᱚᱨᱚᱢ ᱥᱟᱨᱱᱟ ᱫᱷᱚᱨᱚᱢ ᱨᱮᱱᱟᱜ ᱡᱟᱦᱟᱸ ᱛᱤᱱᱟᱹᱜ ᱠᱚ ᱱᱤᱛᱚᱜ ᱠᱚ ᱞᱟᱹᱲᱦᱟᱹᱭ ᱠᱟᱱᱟ ᱠᱚ ᱥᱟᱹᱨᱤ ᱫᱷᱚᱨᱚᱢ ᱥᱟᱹᱨᱤ ᱫᱷᱚᱨᱚᱢ, ᱯᱨᱚᱛᱛᱮᱠᱴᱟ ᱤᱧᱟᱹᱜ ᱥᱟᱹᱨᱤ ᱫᱷᱚᱨᱚᱢ ᱥᱟᱹᱨᱤ ᱡᱩᱠᱛᱤ ᱨᱮ ᱚᱞ ᱢᱮᱱᱟᱜᱼᱟ᱾ ᱟᱨ ᱚᱱᱟ ᱠᱚᱜᱮ ᱱᱤᱛᱚᱜ ᱱᱟᱭᱚᱠ ᱱᱟᱭᱤᱠᱟ ᱠᱚ ᱚᱰᱚᱠᱚᱜ ᱠᱟᱱᱟ ᱠᱚ᱾ ᱵᱩᱡᱽ ᱫᱟᱢ? ᱟᱪᱪᱷᱟ, ᱤᱧ ᱢᱤᱫᱴᱤᱡ ᱠᱟᱛᱷᱟᱧ ᱞᱟᱹᱭᱫᱟ᱾ ᱦᱮᱸ᱾ ᱢᱮᱱᱫᱟᱹᱧ ᱫᱤᱥᱚᱢ ᱦᱚᱲ ᱠᱚ ᱵᱟᱲᱟᱭᱟ ᱥᱮ ᱵᱟᱝ, ᱛᱚᱵᱮ ᱤᱧᱟᱹᱜ ᱦᱚᱸ ᱟᱸᱡᱚᱢ ᱠᱟᱛᱷᱟ ᱜᱮ, ᱛᱚᱵᱮ ᱞᱟᱹᱴᱩ ᱞᱟᱹᱴᱩ ᱩᱱᱠᱩ ᱜᱟᱹᱠᱷᱩᱲᱟᱱ ᱠᱚᱴᱷᱮᱱ, ᱩᱱᱠᱩ ᱠᱚᱴᱷᱮᱱ ᱜᱤᱧ ᱟᱸᱡᱚᱢ ᱠᱟᱫᱟ ᱡᱮ ᱥᱟᱞᱠᱷᱟᱱ ᱵᱟᱹᱵᱩ ᱫᱚ ᱯᱟᱹᱦᱤᱞᱤ ᱵᱟᱹᱦᱩ ᱫᱚ ᱦᱩᱭᱩᱜ ᱠᱟᱱᱟ ᱢᱩᱱᱰᱟᱹ ᱤᱥᱟᱹᱭ᱾ ᱫᱚᱥᱨᱟ ᱵᱟᱹᱦᱩ ᱫᱚᱭ ᱦᱩᱭᱩᱜ ᱠᱟᱱᱟ ᱞᱟᱲᱠᱟ ᱤᱥᱟᱹᱭ᱾ ᱛᱟᱦᱞᱮ ᱵᱚᱫᱚᱞ ᱤᱫᱤ ᱠᱟᱜᱼᱟᱭ ᱩᱱᱤ ᱦᱚᱸ? ᱦᱮᱸ, ᱩᱱᱤ ᱦᱚᱸᱭ ᱵᱚᱫᱚᱞ ᱤᱫᱤ ᱠᱟᱫᱟ᱾ ᱦᱮᱸ᱾ ᱦᱮᱸ, ᱟᱫᱚ ᱟᱢ ᱡᱩᱫᱤ ᱱᱚᱝᱠᱟᱱ ᱫᱷᱚᱨᱚᱢᱮᱢ ᱯᱟᱸᱡᱟᱭᱮᱫᱟ, ᱫᱷᱚᱨᱚᱢ ᱫᱚ ᱦᱩᱭᱩᱜᱼᱟ ᱥᱟᱹᱨᱤ ᱥᱟᱹᱨᱤ ᱦᱩᱭᱩᱜᱼᱟ, ᱚᱱᱟ ᱫᱚ ᱮᱲᱮ ᱮᱲᱮ ᱫᱚ ᱵᱟᱝ ᱦᱩᱭᱩᱜᱼᱟ᱾ ᱦᱮᱸ, ᱦᱮᱸ, ᱦᱮᱸ᱾ ᱦᱮᱸ ᱵᱟᱝ? ᱛᱟᱦᱞᱮ ᱟᱢ ᱫᱚ ᱡᱚᱠᱷᱚᱱ ᱚᱱᱟ ᱵᱟᱹᱦᱩᱢ ᱵᱚᱫᱚᱞ ᱠᱮᱫ ᱠᱤᱱᱟᱹ, ᱟᱫᱚ ᱛᱟᱦᱞᱮ ᱟᱢ ᱫᱚ ᱚᱠᱟᱴᱟᱜ ᱫᱷᱚᱨᱚᱢ ᱨᱮ ᱢᱮᱱᱟᱜ ᱢᱮᱭᱟ? ᱟᱢ ᱫᱚ ᱚᱠᱟᱴᱟᱜ ᱫᱷᱚᱨᱚᱢᱮᱢ ᱠᱩᱥᱤᱭᱟᱜ ᱠᱟᱱᱟ? ᱵᱟᱝ, ᱚᱱᱟ ᱫᱚ ᱮᱠᱫᱚᱢ ᱥᱟᱹᱨᱤ ᱫᱷᱚᱨᱚᱢ, ᱥᱟᱹᱨᱤ ᱵᱚᱫᱚᱞ ᱫᱷᱚᱨᱚᱢ ᱨᱮ ᱢᱮᱱᱟᱭᱟ᱾ ᱦᱳᱭ, ᱥᱟᱹᱨᱤ ᱵᱚᱫᱚᱞ ᱫᱷᱚᱨᱚᱢ ᱨᱮ ᱦᱮᱱᱟᱭᱟ᱾ ᱦᱮᱸ᱾ ᱟᱫᱚ ᱩᱱᱤᱭᱟᱜ ᱞᱮᱠᱟ ᱫᱚ ᱴᱷᱤᱠ ᱜᱮᱭᱟ, ᱩᱱᱤᱭᱟᱜ ᱡᱩᱫᱤ ᱥᱟᱨᱱᱟ ᱤᱭᱟᱹᱭᱟᱢ ᱢᱮᱱᱟ, ᱛᱟᱦᱞᱮ ᱟᱡ ᱫᱚ ᱚᱱᱟ ᱚᱵᱚᱥᱥᱚ ᱥᱟᱹᱨᱤ ᱨᱮᱜᱮ ᱦᱮᱱᱟᱭᱟ᱾ ᱦᱮᱸ, ᱵᱟᱝ, ᱮᱠᱫᱚᱢ ᱥᱟᱹᱨᱤ ᱫᱷᱚᱨᱚᱢ ᱨᱮᱜᱮ ᱢᱮᱱᱟᱭᱟ, ᱵᱟᱹᱲᱤᱡ ᱮᱲᱮ ᱨᱮᱫᱚ ᱵᱟᱹᱱᱩᱭᱟ᱾ ᱦᱮᱸ᱾ ᱟᱫᱚ ᱱᱤᱛᱚᱜ ᱫᱚ ᱩᱱᱤ ᱫᱚ ᱢᱟᱱᱮ ᱥᱟᱹᱨᱤ ᱫᱷᱚᱨᱚᱢ ᱫᱚ ᱵᱟᱭ ᱯᱟᱞᱟᱣ ᱫᱟᱲᱮᱭᱟᱜᱼᱟ, ᱪᱮᱫᱟᱜ ᱥᱮ ᱥᱟᱹᱨᱤ ᱫᱚ ᱥᱟᱹᱨᱤ ᱜᱮ ᱛᱟᱦᱮᱱᱟ᱾ ᱦᱮᱸ, ᱦᱮᱸ᱾ ᱚᱸᱰᱮ ᱫᱚ ᱮᱲᱮ ᱫᱚ ᱵᱟᱝ ᱛᱟᱦᱮᱱᱟ᱾ ᱵᱟᱦ᱾ ᱟᱨ ᱥᱟᱨᱱᱟ ᱫᱚ ᱟᱢ ᱫᱚ ᱡᱮᱢᱚᱱ ᱯᱚᱭᱨᱟᱱᱤ ᱢᱟᱹᱭ ᱫᱚ ᱦᱟᱱᱮ ᱡᱟᱶᱟᱭ ᱵᱚᱫᱚᱞ ᱠᱮᱫ ᱠᱤᱱᱟᱹ᱾ ᱦᱮᱸ, ᱦᱮᱸ᱾ ᱯᱟᱹᱦᱤᱞ ᱡᱟᱶᱟᱭ ᱛᱟᱦᱮᱸ ᱠᱟᱱᱟ, ᱪᱤᱞᱤᱢ ᱞᱟᱹᱭ ᱠᱮᱫᱟ, ᱚᱵᱷᱤᱨᱟᱢ ᱦᱮᱢᱵᱨᱚᱢ᱾ ᱦᱮᱸ᱾ ᱫᱤᱛᱤᱭᱚ ᱡᱟᱶᱟᱭ ᱦᱚᱸ ᱵᱚᱱ ᱱᱚᱜᱼᱚᱭ ᱵᱚᱱ ᱧᱮᱞᱮ ᱠᱟᱱᱟ, ᱟᱨ ᱵᱚᱱ ᱱᱚᱜᱼᱚᱭ ᱵᱚᱱ ᱧᱮᱞᱮ ᱠᱟᱱᱟ, ᱚᱱᱮ ᱚᱱᱟ ᱥᱮᱨᱮᱧ ᱠᱚᱭ ᱥᱮᱨᱮᱧ ᱵᱟᱲᱟᱭᱮᱫᱟᱭ, ᱦᱮᱸ ᱵᱟᱝ? ᱦᱮᱸ, ᱦᱮᱸ, ᱦᱮᱸ᱾ ᱛᱟᱦᱞᱮ ᱠᱷᱟᱱ ᱱᱚᱜᱼᱚᱭ ᱛᱚ ᱩᱱᱤ ᱦᱚᱸᱭ ᱵᱚᱫᱚᱞ ᱠᱮᱫᱟ, ᱩᱱᱤ ᱦᱚᱸᱭ ᱵᱚᱫᱚᱞ ᱠᱮᱫᱟ᱾ ᱛᱟᱦᱞᱮ ᱩᱱᱤ ᱫᱚ ᱥᱟᱞᱠᱷᱟᱱ ᱵᱟᱹᱵᱩᱣᱟᱜ ᱱᱤᱭᱚᱢ ᱛᱮᱫᱚ ᱴᱷᱤᱠ ᱜᱮ ᱢᱮᱱᱟᱭᱟ᱾ ᱮᱠᱫᱚᱢ ᱥᱟᱹᱨᱤ ᱫᱷᱚᱨᱚᱢ ᱨᱮᱜᱮ ᱢᱮᱱᱟᱜ ᱠᱚᱣᱟ᱾ ᱮᱠᱫᱚᱢ ᱥᱟᱹᱨᱤ ᱫᱷᱚᱨᱚᱢ ᱢᱮᱱᱟᱭᱟ᱾ ᱦᱮᱸ᱾ ᱟᱫᱚ ᱛᱟᱦᱞᱮ ᱠᱷᱟᱱ ᱫᱚ ᱥᱟᱹᱨᱤ ᱫᱚ ᱥᱟᱹᱨᱤ ᱜᱮ ᱛᱟᱦᱮᱱᱟ᱾ ᱚᱱᱟ ᱫᱚ ᱮᱲᱮ ᱫᱚ ᱵᱟᱝ, ᱛᱤᱥ ᱦᱚᱸ ᱵᱟᱝ ᱮᱲᱮᱜᱼᱟ᱾ ᱦᱮᱸ, ᱦᱮᱸ, ᱦᱮᱸ᱾ ᱥᱟᱹᱨᱤ ᱠᱟᱛᱷᱟ ᱫᱚ ᱥᱟᱹᱨᱤ ᱨᱮᱜᱮ ᱛᱟᱦᱮᱱᱟ᱾ ᱦᱮᱸ, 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 ᱦᱮᱸ᱾ ᱦᱮᱸ᱾ ᱟᱫᱚ ᱥᱟᱞᱠᱷᱟᱱ ᱵᱟᱹᱵᱩ ᱫᱚ ᱟᱫᱚ ᱱᱚᱜᱼᱚᱭ ᱤᱭᱟᱹᱭᱮᱫᱟᱭ, ᱢᱮᱱᱫᱟᱹᱧ, ᱱᱚᱜᱼᱚ ᱱᱟ ᱡᱮᱢᱚᱱ ᱥᱟᱨᱱᱟ ᱫᱷᱚᱨᱚᱢᱮ ᱯᱨᱚᱪᱟᱨ ᱮᱫᱟᱭ, ᱦᱮᱸ ᱵᱟᱝ? ᱚᱱᱟ ᱠᱷᱚᱡ ᱛᱚ, ᱚᱱᱟ ᱛᱚ ᱥᱟᱹᱨᱤ ᱫᱷᱚᱨᱚᱢ ᱠᱷᱚᱡ, ᱫᱷᱚᱨᱚᱢ ᱧᱩᱛᱩᱢ ᱫᱚ ᱥᱟᱹᱨᱤ ᱫᱷᱚᱨᱚᱢ ᱠᱷᱚᱡ ᱥᱟᱨᱱᱟ ᱫᱷᱚᱨᱚᱢ ᱠᱮᱜᱼᱟᱭ᱾ ᱥᱚᱢᱟᱡᱽ ᱫᱚ ᱥᱟᱱᱛᱟᱲ ᱥᱚᱢᱟᱡᱽ ᱠᱷᱚᱡ ᱥᱮᱸᱜᱮᱞ ᱥᱚᱢᱟᱡᱽ ᱠᱮᱜᱼᱟᱭ᱾ ᱟᱨ ᱥᱟᱹᱨᱤ ᱫᱷᱚᱨᱚᱢ ᱨᱮᱱᱟᱜ ᱥᱟᱹᱨᱤ ᱡᱚᱦᱟᱨ ᱫᱚ ᱥᱮᱸᱜᱮᱞ ᱡᱚᱦᱟᱨ ᱠᱮᱜᱼᱟᱭ᱾ ᱦᱮᱸ, ᱥᱟᱹᱨᱤ ᱫᱷᱚᱨᱚᱢ ᱨᱮᱱ ᱥᱟᱱᱛᱟᱲ ᱢᱟᱹᱡᱷᱤ ᱯᱟᱨᱜᱟᱱᱟ ᱫᱚ ᱥᱮᱸᱜᱮᱞ ᱢᱟᱹᱡᱷᱤ ᱯᱟᱨᱜᱟᱱᱟ ᱠᱮᱫ ᱠᱚᱣᱟᱭ, ᱡᱚᱛᱚ ᱜᱮ ᱵᱚᱫᱚᱞ ᱠᱮᱜᱼᱟᱭ᱾ ᱟᱫᱚᱧ ᱢᱮᱱᱫᱟ, ᱟᱫᱚ ᱤᱧᱟᱹᱜ ᱠᱟᱛᱷᱟ ᱢᱤᱫᱴᱤᱡ, ᱡᱮ ᱱᱚᱜᱼᱚᱭ ᱡᱚᱛᱚ ᱜᱮ ᱥᱮᱸᱜᱮᱞ ᱠᱮᱫᱟᱭ᱾ ᱟᱫᱚ ᱫᱤᱥᱚᱢ ᱨᱮ ᱡᱩᱫᱤ ᱱᱚᱝᱠᱟ ᱠᱷᱟᱹᱞᱤ ᱥᱮᱸᱜᱮᱞ ᱜᱮ, ᱥᱮᱸᱜᱮᱞ ᱜᱮ ᱵᱚᱫᱚᱞ ᱪᱟᱞᱟᱜᱼᱟ, ᱥᱮᱸᱜᱮᱞ ᱜᱮ ᱪᱟᱞᱟᱜᱼᱟ, ᱦᱮᱸ ᱵᱟᱝ? ᱛᱟᱦᱚᱞᱮ ᱠᱷᱟᱡ ᱫᱚ ᱢᱤᱫ ᱫᱤᱱ ᱫᱚ ᱚᱱᱟ ᱫᱤᱥᱚᱢ ᱫᱚ ᱟᱛᱟᱨ ᱨᱚᱝᱜᱚ ᱪᱟᱵᱟᱜ ᱫᱚ᱾ ᱦᱮᱸ᱾ ᱥᱮᱸᱜᱮᱞ ᱫᱚ ᱟᱛᱟᱨᱟ᱾ ᱢᱟ ᱱᱟ ᱥᱮᱸᱜᱮᱞ ᱱᱟ ᱡᱚᱢ, ᱥᱮᱸᱜᱮᱞ ᱮᱢ ᱡᱚᱢ ᱠᱟᱱᱟ, ᱥᱮᱸᱜᱮᱞ ᱢᱟ ᱡᱩᱞ ᱢᱮ ᱟᱨ ᱚᱸᱰᱮ ᱡᱟᱸᱜᱟ ᱠᱷᱟᱹᱲ ᱢᱮ, ᱦᱮᱸ᱾ ᱚᱱᱟ ᱫᱚ ᱪᱚᱯᱲᱟ ᱨᱮᱠᱚ ᱟᱛᱟᱨ ᱪᱮᱫ, ᱟᱠᱚ ᱦᱚᱸᱠᱚ ᱟᱛᱟᱨ ᱮᱱᱟ, ᱟᱫᱚ ᱵᱟᱠᱚ ᱵᱚᱞᱚ ᱫᱟᱲᱮᱭᱟᱜ ᱠᱟᱱᱟ ᱛᱚ᱾ ᱵᱟᱠᱚ ᱵᱚᱞᱚ ᱫᱟᱲᱮᱭᱟᱜ ᱠᱟᱱᱟ᱾ ᱟᱫᱚ ᱱᱚᱛᱮ ᱤᱭᱟᱹᱧ ᱧᱮᱞᱮ ᱠᱟᱱᱟ, ᱩᱱᱤ ᱢᱳᱦᱚᱱ ᱦᱟᱸᱥᱫᱟ, ᱚᱱᱟ ᱚᱠᱟᱱ ᱠᱟᱱᱟ ᱩᱱᱤ ᱫᱚ? ᱫᱤᱱᱟᱡᱽᱯᱩᱨ ᱨᱮᱱ ᱜᱮ᱾ ᱢᱟᱞᱫᱟ, ᱢᱟᱞᱫᱟ ᱜᱟᱡᱚᱞ᱾ ᱢᱟᱞᱫᱟ ᱨᱮᱱ ᱠᱟᱱᱟ᱾ ᱩᱱᱤ ᱫᱚ ᱦᱩᱭᱩᱜ ᱠᱟᱱᱟ ᱥᱟᱞᱠᱷᱟᱱ ᱵᱟᱹᱵᱩ ᱨᱮᱱ 1 ᱱᱚᱢᱵᱚᱨ ᱮᱡᱮᱱᱰᱟ᱾ ᱢᱟᱱᱮ ᱥᱤᱥᱥᱚ ᱠᱟᱱᱟ, ᱮᱡᱮᱱᱰᱟ, ᱦᱳᱭ, ᱮᱡᱮᱱᱴ ᱠᱟᱱᱟᱭ᱾ ᱟᱫᱚᱧ ᱢᱮᱱᱫᱟ, ᱟᱢᱟᱜ ᱤᱭᱟᱹ ᱦᱚᱸᱞᱮ ᱧᱮᱞᱮᱫ ᱛᱟᱢᱟ, ᱟᱢᱟᱜ ᱢᱤᱰᱤᱭᱟ ᱦᱚᱸᱞᱮ ᱧᱮᱞ ᱮᱫᱟ, ᱟᱢ ᱪᱮᱫ ᱠᱚᱢ ᱨᱚᱲ ᱮᱫᱟᱢ, ᱦᱮᱸ᱾ ᱟᱫᱚ ᱟᱢ ᱫᱚ ᱥᱟᱱᱛᱟᱲ ᱥᱚᱢᱟᱡᱽ ᱫᱚᱦᱚ ᱥᱮᱫ ᱦᱮᱱᱟᱜ ᱢᱮᱭᱟ ᱥᱮᱢ ᱯᱟᱞᱴᱟ, ᱚᱱᱟ ᱵᱚᱫᱚᱞ ᱞᱟᱹᱜᱤᱫ, ᱵᱚᱫᱚᱞ ᱨᱮ ᱦᱮᱱᱟᱜ ᱢᱮᱭᱟ? ᱦᱮᱸ, ᱦᱮᱸ, ᱦᱮᱸ᱾ ᱟᱨ ᱱᱚᱜᱼᱚ ᱱᱚᱣᱟ ᱢᱮᱱᱫᱟᱹᱧ, ᱥᱮ ᱚᱱᱟ ᱥᱟᱞᱠᱷᱟᱱ ᱵᱟᱹᱵᱩ ᱫᱚ ᱱᱚᱜᱼᱚᱭ ᱡᱮ ᱟᱭᱟᱜ ᱡᱤᱵᱚᱱᱤ ᱜᱮᱛᱚᱭ ᱵᱚᱫᱚᱞ ᱟᱠᱟᱫ ᱛᱟᱭᱟ, ᱦᱮᱸ ᱵᱟᱝ? ᱚᱱᱟ ᱛᱮᱜᱮ ᱛᱚ ᱱᱤᱛᱚᱜ ᱫᱚ ᱟᱫᱚ ᱵᱟᱭ ᱨᱩᱣᱟᱹᱲ ᱫᱟᱲᱮᱭᱟᱜᱼᱟ ᱛᱚ᱾ ᱟᱫᱚ ᱵᱟᱭ ᱨᱩᱣᱟᱹᱲ ᱫᱟᱲᱮᱭᱟᱜᱼᱟ᱾ ᱪᱤᱠᱟᱹᱛᱮ ᱨᱩᱣᱟᱹᱲᱟᱭ? ᱚᱱᱟ ᱢᱟᱱᱮ ᱛᱮᱜᱮ ᱥᱟᱹᱨᱤ ᱫᱷᱚᱨᱚᱢ ᱩᱛᱟᱹᱨ ᱟᱠᱟᱱᱟᱭ, ᱥᱟᱹᱨᱤ ᱫᱷᱚᱨᱚᱢ ᱩᱛᱟᱹᱨ ᱟᱠᱟᱱ ᱛᱟᱵᱚᱱᱟᱭ᱾ ᱦᱮᱸ, ᱦᱮᱸ, ᱥᱟᱹᱨᱤ ᱫᱷᱚᱨᱚᱢ ᱠᱟᱱᱟ᱾ ᱦᱳᱭ, ᱩᱱᱤ ᱫᱚ ᱥᱟᱹᱨᱤ ᱫᱷᱚᱨᱚᱢ ᱦᱚᱲ ᱠᱟᱱ ᱜᱮᱭᱟᱭ᱾ ᱩᱱᱤ ᱜᱚᱢᱠᱮᱭᱟᱜ ᱦᱚᱸ ᱫᱳᱥ ᱫᱚ ᱵᱟᱝ ᱠᱟᱱᱟ, ᱚᱱᱟ ᱫᱚ ᱥᱟᱹᱨᱤ ᱫᱷᱚᱨᱚᱢ ᱜᱮ ᱥᱟᱹᱨᱤ ᱫᱷᱚᱨᱚᱢ ᱩᱛᱟᱹᱨ ᱦᱚᱪᱚ ᱟᱠᱟᱫᱮᱭᱟ᱾ ᱦᱮᱸ, ᱦᱮᱸ, ᱦᱳᱭ, ᱩᱱᱤᱭᱟᱜ ᱫᱳᱥ ᱫᱚ ᱵᱟᱹᱱᱩᱜᱼᱟ, ᱦᱮᱸ᱾ ᱦᱮᱸ, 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 ᱦᱮᱸ᱾ ᱟᱫᱚ ᱱᱚᱜᱼᱚ ᱱᱚᱝᱠᱟ, ᱟᱫᱚ ᱟᱵᱚᱣᱟᱜ ᱫᱚ ᱢᱟᱱᱮ ᱪᱮᱫ ᱠᱚ ᱢᱮᱱᱟ, ᱱᱤᱨᱮᱴ ᱢᱟᱱᱮ ᱥᱚᱢᱟᱡᱽ ᱫᱚ ᱛᱟᱦᱮᱱᱟ, ᱵᱟᱝ ᱛᱟᱦᱮᱱᱟ? ᱟᱪᱪᱷᱟ, ᱟᱨ ᱢᱤᱫᱴᱤᱡ ᱢᱮᱛᱟᱢ ᱠᱟᱱᱟ᱾ ᱟᱪᱪᱷᱟ, ᱟᱨ ᱢᱤᱫᱴᱤᱡ, ᱦᱟᱯᱮ, ᱟᱨ ᱢᱤᱫᱴᱟᱝ ᱥᱮ ᱤᱧ ᱠᱟᱛᱷᱟᱧ ᱤᱫᱤ ᱞᱮᱜᱮ᱾ ᱱᱚᱜᱼᱚᱭ ᱡᱮ ᱥᱟᱞᱠᱷᱟᱱ ᱵᱟᱹᱵᱩᱭ ᱞᱟᱹᱭᱫᱟ, ᱩᱱᱤ ᱨᱮᱱ ᱪᱮᱞᱟ ᱠᱚ ᱢᱮᱱ ᱫᱟᱠᱚ, ᱦᱮᱸ, ᱛᱟᱦᱚᱞᱮ ᱠᱷᱟᱱ ᱵᱚᱱ ᱞᱟᱹᱭᱫᱟ ᱱᱚᱣᱟ ᱦᱟᱺᱰᱤ ᱪᱚᱰᱚᱨ ᱛᱮᱫᱚ, ᱦᱟᱺᱰᱤ ᱪᱚᱰᱚᱨ ᱛᱮ ᱵᱩᱞᱚᱜ ᱠᱟᱱᱟ ᱠᱚ, ᱥᱚᱢᱟᱡᱽ ᱵᱟᱹᱲᱤᱡᱚᱜ ᱠᱟᱱᱟ᱾ ᱟᱨ ᱚᱱᱮ ᱚᱱᱟ ᱫᱚ ᱢᱤᱫ ᱥᱟᱶ ᱢᱮᱛᱟᱜ ᱠᱟᱱᱟ, ᱵᱩᱞᱚᱜ, ᱨᱩᱢᱚᱜ, ᱰᱟᱸᱰᱚᱢ᱾ ᱟᱪᱪᱷᱟ, ᱱᱚᱣᱟ ᱫᱚ ᱟᱵᱚ, ᱢᱟᱱᱮ, ᱵᱷᱟᱨᱚᱛ ᱨᱮ ᱛᱤᱱᱟᱹᱜ ᱡᱟᱭᱜᱟ ᱨᱮ ᱚᱱᱠᱟ ᱜᱷᱚᱴᱟᱣ ᱠᱟᱱᱟ, ᱚᱱᱟ ᱠᱟᱹᱴᱤᱡ ᱞᱤᱥᱴ ᱮᱢᱚᱜ ᱢᱮᱥᱮ᱾ ᱚᱠᱟᱴᱟᱜ ᱞᱟᱹᱭ ᱢᱮᱥᱮ? ᱱᱚᱜᱼᱚ ᱱᱚᱣᱟ ᱡᱮ ᱨᱩᱢᱚᱜ, ᱵᱩᱞᱚᱜ, ᱰᱟᱸᱰᱚᱢᱮᱫ ᱠᱚᱣᱟ ᱠᱚ, ᱦᱮᱸ ᱵᱟᱝ? ᱵᱩᱞᱚᱜ ᱠᱟᱱᱟ ᱠᱚ, ᱨᱩᱢᱚᱜ ᱠᱟᱱᱟ ᱠᱚ, ᱰᱟᱸᱰᱚᱢᱮᱫ ᱠᱚᱣᱟ ᱠᱚ᱾ ᱟᱫᱚ ᱱᱚᱜᱼᱚ ᱱᱟ ᱡᱤᱱᱤᱥ ᱛᱤᱱᱟᱹᱜ ᱡᱟᱭᱜᱟ ᱨᱮ ᱱᱚᱣᱟ ᱦᱩᱭ ᱠᱟᱱᱟ, ᱚᱱᱟ ᱠᱟᱹᱴᱤᱡ ᱞᱤᱥᱴ ᱮᱢᱚᱜ ᱢᱮ᱾ ᱟᱪᱪᱷᱟ, ᱦᱚᱞᱟᱱᱟᱜ ᱤᱭᱟᱹᱢ ᱧᱮᱞ ᱟᱠᱟᱫᱟ? ᱩᱱᱠᱩ ᱩᱲᱤᱥᱥᱟ ᱨᱮᱱ ᱜᱮ ᱩᱱᱠᱩ ᱯᱩᱱᱭᱟᱹ ᱜᱚᱜᱚ ᱦᱚᱲ ᱯᱚᱱᱰᱤᱛ ᱨᱚᱜᱷᱩᱱᱟᱛᱷ ᱢᱩᱨᱢᱩᱣᱟᱜ ᱪᱷᱚᱵᱤ ᱨᱮ᱾ ᱦᱮᱸ, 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 ᱧᱮᱞ ᱠᱟᱹᱫᱟᱹᱧ, ᱧᱮᱞ ᱠᱟᱹᱫᱟᱹᱧ, ᱤᱧ ᱡᱚᱛᱚᱧ ᱧᱮᱞ ᱮᱫᱟ᱾ ᱦᱮᱸ, ᱦᱮᱸ᱾ ᱟᱫᱚ ᱛᱟᱦᱚᱞᱮ ᱚᱱᱟ ᱫᱚ ᱩᱱᱠᱩ ᱡᱮᱢᱚᱱ ᱤᱭᱟᱹ ᱚᱱᱠᱟ ᱪᱮᱫ ᱞᱮᱠᱟ ᱠᱚ ᱪᱤᱱᱛᱟᱹ ᱠᱟᱛᱮ, ᱪᱮᱫ ᱞᱮᱠᱟ ᱠᱚ ᱩᱭᱦᱟᱹᱨ ᱠᱮᱫ ᱛᱮ, ᱚᱱᱮ ᱟᱵᱚᱨᱮᱱ ᱜᱩᱨᱩ ᱦᱟᱲᱟᱢ ᱫᱚ ᱚᱱᱮ ᱚᱱᱠᱟ ᱚᱱᱟ ᱪᱮᱛᱟᱱ ᱨᱮᱠᱚ ᱮᱱᱮᱡ ᱵᱟᱲᱟ ᱠᱮᱫᱟ ᱠᱚ᱾ ᱦᱮᱸ, ᱚᱱᱮ ᱚᱱᱟ ᱤᱭᱟᱹ ᱵᱮᱱᱟᱨ ᱵᱟᱝ ᱢᱮᱱᱟᱜᱼᱟ, ᱚᱱᱟ ᱵᱮᱱᱟᱨ ᱚᱛ ᱨᱮ ᱟᱴᱮᱫ ᱢᱮᱱᱟᱜᱼᱟ, ᱟᱨ ᱚᱱᱟ ᱩᱱᱤᱭᱟᱜ ᱯᱷᱳᱴᱳ ᱪᱮᱛᱟᱱ ᱨᱮᱠᱚ ᱮᱱᱮᱡ ᱠᱟᱱᱟ ᱠᱚ᱾ ᱮᱱᱮᱡ ᱠᱟᱱᱟ, ᱦᱳᱭ᱾ ᱛᱚᱵᱮ ᱩᱱᱠᱩ ᱫᱚᱠᱚ ᱤᱭᱟᱹᱣ ᱠᱟᱫᱟ, ᱥᱟᱨᱮᱱᱰᱟᱣ ᱠᱟᱱᱟ ᱠᱚ᱾ ᱦᱮᱸ, ᱥᱟᱨᱮᱱᱰᱟᱨ ᱮᱱᱟ ᱠᱚ, ᱛᱚᱵᱮ ᱥᱟᱹᱨᱤ ᱫᱷᱚᱨᱚᱢ ᱠᱟᱫᱟ ᱠᱚ, ᱮᱠᱫᱚᱢ ᱥᱟᱹᱨᱤ ᱥᱟᱹᱨᱤ᱾ ᱦᱮᱸ, ᱚᱱᱟ ᱥᱟᱹᱨᱤ ᱫᱷᱚᱨᱚᱢ, ᱱᱚᱜᱼᱚᱭ ᱡᱮ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱥᱟᱹᱨᱤ ᱫᱷᱚᱨᱚᱢ ᱦᱚᱲᱮ ᱛᱟᱦᱮᱸ ᱠᱟᱱᱟ ᱟᱨ ᱥᱟᱹᱨᱤᱭᱟᱜ ᱠᱚ ᱮᱲᱮ ᱠᱟᱫᱟ, ᱚᱱᱟ ᱫᱚ ᱚᱱᱟ ᱟᱭᱟᱜ ᱫᱷᱚᱨᱚᱢ ᱨᱮᱱ ᱦᱚᱲ ᱜᱮ ᱮᱲᱮ ᱫᱷᱚᱨᱚᱢᱮᱫ ᱠᱚᱣᱟ, ᱱᱤᱛᱚᱜ ᱥᱟᱹᱨᱤ ᱫᱷᱚᱨᱚᱢ ᱨᱮ ᱟᱹᱜᱩᱭᱮᱫ ᱠᱚᱣᱟᱭ᱾ ᱦᱳᱭ, ᱦᱳᱭ᱾ ᱦᱮᱸ, ᱛᱮᱦᱮᱧ ᱫᱚ ᱩᱱᱠᱩ ᱫᱚ ᱮᱲᱮ ᱞᱮᱫᱟ ᱠᱚ ᱥᱮ? ᱦᱮᱸ? ᱟᱨ ᱢᱤᱫᱴᱟᱝ ᱤᱧᱟᱹᱜ ᱠᱟᱛᱷᱟ ᱫᱚ ᱦᱩᱭᱩᱜ ᱠᱟᱱᱟ, ᱥᱟᱞᱠᱷᱟᱱ ᱵᱟᱹᱵᱩ ᱫᱚ ᱢᱮᱱᱫᱟᱭ ᱱᱚᱜᱼᱚᱭ ᱦᱟᱺᱰᱤ ᱧᱩ ᱛᱮ ᱟᱵᱚᱣᱟᱜ ᱥᱚᱢᱟᱡᱽ ᱵᱟᱹᱲᱤᱡᱚᱜ ᱠᱟᱱᱟ᱾ ᱟᱫᱚᱧ ᱢᱮᱱᱫᱟ, ᱚᱱᱟ ᱡᱟᱦᱟᱸ ᱦᱟᱺᱰᱤ ᱪᱚᱰᱚᱨ, ᱟᱫᱚ ᱦᱟᱺᱰᱤ ᱪᱚᱰᱚᱨ ᱢᱟ ᱟᱵᱚ ᱫᱚ ᱢᱟ ᱢᱟᱱᱮ ᱞᱟᱹᱴᱩ ᱞᱟᱹᱴᱩ ᱵᱟᱹᱴᱤ ᱞᱚᱴᱟ ᱛᱮᱫᱚ ᱵᱟᱝ ᱵᱚᱱ ᱤᱭᱟᱹᱭᱟ, ᱪᱚᱰᱚᱨᱟ᱾ ᱚᱱᱟ ᱥᱟᱨᱡᱚᱢ ᱥᱟᱠᱟᱢ, ᱟᱞᱮ ᱥᱮᱫ ᱫᱚ ᱥᱟᱨᱡᱚᱢ ᱥᱟᱠᱟᱢ ᱢᱮᱱᱟᱜᱼᱟ, ᱥᱟᱨᱡᱚᱢ ᱫᱟᱨᱮ ᱠᱚ ᱦᱮᱱᱟᱜᱼᱟ, ᱥᱟᱨᱡᱚᱢ ᱥᱟᱠᱟᱢ ᱯᱷᱩᱲᱩᱜ ᱛᱮᱠᱚ ᱪᱚᱰᱚᱨᱟ᱾ ᱟᱫᱚ ᱚᱱᱟᱛᱮ ᱟᱢᱮᱢ ᱤᱭᱟᱹᱜᱼᱟᱢ, ᱜᱩᱡᱩᱜ ᱟᱢ ᱥᱮᱢ ᱪᱟᱵᱟᱜ ᱟᱢ? ᱱᱚᱣᱟ ᱫᱚ, ᱟᱸᱡᱚᱢ, ᱟᱸᱡᱚᱢ᱾ ᱤᱧ ᱦᱟᱯᱮ, ᱤᱧ ᱢᱤᱫᱴᱮᱡ ᱠᱟᱛᱷᱟᱧ ᱞᱟᱹᱭ ᱞᱮᱜᱮ᱾ ᱟᱢ ᱫᱚ ᱦᱟᱴ ᱴᱟᱺᱰᱤ, ᱯᱟᱛᱟ ᱴᱟᱺᱰᱤ, ᱪᱷᱟᱛᱟ ᱴᱟᱺᱰᱤ, ᱚᱱᱟ ᱠᱚᱨᱮ ᱦᱟᱺᱰᱤ ᱟᱹᱠᱷᱨᱤᱧ ᱵᱚᱱᱫᱚ ᱠᱚᱢ ᱥᱮ, ᱛᱟᱦᱞᱮᱧ ᱢᱮᱛᱟᱢᱟ ᱦᱮᱨᱮᱞ ᱠᱟᱱᱟᱢ᱾ ᱦᱮᱸ, ᱦᱮᱸ, ᱦᱮᱸ᱾ ᱟᱨ ᱩᱱᱤ ᱨᱮᱱ ᱪᱮᱞᱟ ᱠᱚᱦᱚᱸ ᱢᱮᱛᱟᱧ ᱠᱚ, ᱱᱚᱜᱼᱚ ᱱᱟ ᱡᱩᱫᱤ ᱯᱮ ᱵᱚᱱᱫᱚ ᱫᱟᱲᱮᱭᱟᱜᱼᱟ, ᱛᱟᱦᱞᱮᱧ ᱢᱮᱱᱟ ᱦᱮᱨᱮᱞ ᱠᱟᱱᱟ ᱯᱮ, ᱟᱨ ᱵᱟᱠᱷᱟᱱ ᱢᱟᱹᱡᱩ ᱠᱟᱱᱟ ᱯᱮ ᱟᱯᱮ ᱫᱚ᱾ ᱚᱸᱰᱮ ᱫᱚ ᱵᱟᱠᱚ ᱵᱚᱱᱫᱚ ᱫᱟᱲᱮᱭᱟᱜᱼᱟ᱾ ᱚᱱᱟ ᱦᱟᱴ ᱯᱟᱛᱟ ᱠᱚᱨᱮ ᱠᱚ ᱪᱟᱞᱟᱣ ᱞᱮᱱᱠᱷᱟᱱ ᱚᱱᱟ ᱠᱚᱨᱮᱱ ᱢᱟ ᱟᱨᱚ ᱥᱟᱹᱨᱤ ᱫᱷᱚᱨᱚᱢ ᱥᱟᱹᱨᱤ ᱥᱮᱛᱟ ᱥᱩᱠᱨᱤ ᱢᱮᱱᱟᱜ ᱠᱚᱣᱟ ᱛᱟᱜᱽᱲᱟ ᱛᱟᱜᱽᱲᱟ᱾ ᱟᱨᱚ ᱠᱚ ᱞᱚᱥᱟᱜ ᱠᱚᱣᱟ ᱱᱟᱦᱟᱜ᱾ ᱞᱚᱥᱟᱜ ᱠᱟᱛᱮ ᱠᱚ ᱞᱟᱜᱟ ᱠᱚᱣᱟ ᱠᱚ᱾ ᱛᱚᱵᱮ ᱡᱚᱛᱚ ᱥᱮᱫ ᱠᱚ ᱱᱤᱛᱚᱜ ᱠᱚ ᱞᱚᱞᱚ ᱟᱠᱟᱫ ᱠᱚᱣᱟ, ᱦᱮᱸ᱾ ᱦᱮᱸ᱾ ᱩᱲᱤᱥᱥᱟ ᱨᱮᱦᱚᱸ ᱩᱱᱤ ᱜᱚᱜᱚ ᱦᱚᱲ ᱮᱠᱫᱚᱢ ᱤᱧᱟᱹᱜ ᱥᱟᱹᱨᱤ ᱫᱷᱚᱨᱚᱢ ᱥᱟᱹᱨᱤ ᱠᱟᱛᱷᱟᱭ ᱞᱟᱹᱭ ᱠᱟᱫᱟ ᱮᱠᱫᱚᱢ᱾ ᱦᱮᱸ, ᱚᱱᱟ ᱡᱟᱦᱟᱸ ᱤᱧᱟᱹᱜ ᱜᱚᱵᱮᱥᱚᱱᱟ ᱱᱤᱛᱚᱜ ᱤᱧ ᱨᱟᱹᱥᱠᱟᱹᱧ ᱵᱩᱡᱷᱟᱹᱣ ᱮᱫᱟ᱾ ᱪᱮᱫᱟᱜ ᱨᱟᱹᱥᱠᱟᱹᱧ ᱵᱩᱡᱷᱟᱹᱣ ᱮᱫᱟ? ᱱᱩᱜᱼᱩ ᱱᱩᱠᱩ ᱥᱮᱸᱜᱮᱞ ᱥᱮᱱᱟ ᱞᱚᱞᱚ ᱦᱟᱛᱟᱝ ᱠᱚ 2011 ᱥᱟᱞ ᱨᱮ ᱵᱟᱝᱢᱟ ᱵᱚᱨᱚ ᱯᱟᱛᱟ ᱨᱮᱫᱚ ᱥᱚᱝᱵᱤᱫᱷᱟᱱ ᱠᱚ ᱩᱫᱩᱜ ᱮᱫᱟ ᱟᱨ ᱚᱱᱮ ᱚᱱᱟ ᱵᱚᱞᱚᱨᱟᱢᱯᱩᱨ ᱦᱟᱴ ᱨᱮᱫᱚ ᱟᱠᱚ ᱚᱸᱰᱮ ᱫᱚ ᱥᱚᱝᱵᱤᱫᱷᱟᱱ ᱵᱟᱹᱱᱩᱜᱼᱟ, ᱟᱞᱮ ᱚᱱᱟ ᱨᱟᱱ ᱟᱹᱠᱷᱨᱤᱧ ᱠᱚ ᱞᱟᱜᱟ ᱟᱠᱟᱫ ᱞᱮᱭᱟ᱾ ᱟᱪᱪᱷᱟ, ᱟᱪᱪᱷᱟ, ᱦᱟᱯᱮ ᱤᱧ ᱞᱟᱹᱭ ᱞᱮᱜᱤᱧ᱾ ᱦᱮᱸ᱾ ᱟᱪᱪᱷᱟ, ᱤᱧᱤᱧ ᱟᱸᱡᱚᱢ ᱠᱟᱫᱟ ᱡᱮ ᱴᱤᱠᱟᱹᱨᱟᱢ ᱵᱟᱹᱵᱩ ᱫᱚ ᱚᱱᱟ ᱵᱚᱞᱚᱨᱟᱢᱯᱩᱨ ᱦᱟᱴ, ᱚᱱᱟ ᱫᱚ ᱯᱩᱨᱩᱞᱤᱭᱟᱹ ᱰᱤᱥᱴᱨᱤᱠᱴ ᱯᱟᱲᱟᱜᱼᱟ᱾ ᱵᱚᱞᱚᱨᱟᱢᱯᱩᱨ ᱫᱚ ᱚᱱᱟ ᱤᱭᱟᱹ ᱠᱟᱱᱟ, ᱢᱚᱦᱚᱠᱩᱢᱟ ᱱᱤᱛᱚᱜ ᱫᱚ ᱦᱩᱭ ᱠᱟᱱᱟ᱾ ᱛᱟᱦᱞᱮ ᱚᱸᱰᱮ ᱩᱱᱤ ᱴᱤᱠᱟᱹᱨᱟᱢ ᱵᱟᱹᱵᱩ ᱫᱚ ᱚᱱᱟ ᱨᱟᱱᱮ ᱟᱹᱠᱷᱨᱤᱧᱮᱫ ᱛᱟᱦᱮᱱ, ᱦᱮᱸ ᱵᱟᱝ? ᱦᱮᱸ, ᱟᱫᱚ ᱠᱷᱟᱱ ᱩᱱᱠᱩ ᱤᱭᱟᱹ ᱨᱮᱱ ᱡᱟᱦᱟᱸᱭ ᱩᱱᱠᱩ ᱤᱭᱟᱹ ᱠᱚ, ᱥᱮᱸᱜᱮᱞ ᱤᱭᱟᱹ ᱠᱚ, ᱥᱮᱸᱜᱮᱞ ᱚᱵᱷᱤᱡᱟᱱ ᱠᱚ, ᱥᱮᱸᱜᱮᱞ ᱥᱟᱨ ᱠᱚ, ᱟᱫᱚ ᱴᱤᱠᱟᱹᱨᱟᱢ ᱵᱟᱹᱵᱩ ᱫᱚ ᱚᱸᱰᱮ ᱠᱷᱚᱱ ᱠᱚ ᱞᱟᱜᱟ ᱠᱮᱫᱮᱭᱟ, ᱱᱚᱸᱰᱮ ᱨᱟᱱ ᱟᱹᱠᱷᱨᱤᱧ ᱵᱟᱢ ᱧᱟᱢᱟ᱾ ᱟᱫᱚ ᱚᱸᱰᱮ ᱡᱮ ᱩᱱᱟᱹᱜ ᱩᱱ ᱢᱟᱨᱟᱝ ᱦᱟᱴ ᱠᱟᱱᱟ, ᱟᱹᱰᱤ ᱢᱟᱨᱟᱝ ᱦᱟᱴ ᱠᱟᱱᱟ ᱵᱚᱞᱚᱨᱟᱢᱯᱩᱨ ᱦᱟᱴ ᱫᱚ, ᱤᱧᱤᱧ ᱧᱮᱞ ᱠᱟᱫᱟ᱾ ᱟᱫᱚ ᱠᱷᱟᱱ ᱚᱸᱰᱮ ᱠᱷᱚᱱ ᱴᱤᱠᱟᱹᱨᱟᱢ ᱵᱟᱹᱵᱩ ᱫᱚ ᱮᱠᱫᱚᱢ ᱠᱚ ᱞᱟᱜᱟ ᱠᱮᱫᱮᱭᱟ᱾ ᱚᱱᱟ ᱟᱵᱚ ᱡᱮᱢᱚᱱ ᱚᱱᱟ ᱵᱚᱨᱚ ᱯᱟᱛᱟ ᱠᱷᱚᱱ ᱵᱚᱱ ᱞᱟᱜᱟᱣ ᱟᱠᱟᱫ ᱠᱚᱣᱟ ᱩᱱᱠᱩ ᱤᱭᱟᱹ ᱠᱚ, ᱩᱱᱠᱩ ᱪᱤᱞᱤ ᱤᱭᱟᱹ ᱚᱱᱟ ᱥᱮᱸᱜᱮᱞ ᱥᱟᱨ ᱠᱚ ᱡᱮᱢᱚᱱ ᱞᱟᱜᱟ ᱠᱚᱣᱟ, ᱚᱱᱠᱟ ᱩᱱᱤ ᱴᱤᱠᱟᱹᱨᱟᱢ ᱵᱟᱹᱵᱩ ᱫᱚ ᱚᱱᱟ ᱫᱚ ᱛᱤᱱᱟᱹᱜ, 2011 ᱥᱟᱞ ᱨᱮ ᱵᱟᱝ? ᱦᱮᱸ, 2011 ᱥᱟᱞ ᱨᱮ᱾ 2011 ᱨᱮ ᱴᱤᱠᱟᱹᱨᱟᱢ ᱵᱟᱹᱵᱩ ᱠᱚ ᱞᱟᱜᱟ ᱠᱮᱫᱮᱭᱟ᱾ ᱟᱫᱚ ᱟᱨ ᱩᱱᱟᱹᱜ ᱡᱮ ᱩᱱᱠᱩ ᱢᱩᱥᱞᱟᱹ ᱠᱚ ᱚᱸᱰᱮ ᱠᱚ ᱵᱮᱵᱥᱟᱭᱮᱫᱟ, ᱟᱨᱚ ᱟᱹᱰᱤ ᱢᱟᱨᱟᱝ ᱦᱟᱴ ᱠᱟᱱᱟ, ᱰᱟᱹᱝᱨᱤ ᱦᱟᱴ, ᱠᱟᱲᱟ ᱦᱟᱴ, ᱮᱭ ᱢᱮᱨᱚᱢ ᱵᱷᱤᱲᱤ ᱦᱟᱴ, ᱚᱸᱰᱮ ᱟᱹᱰᱤ ᱢᱟᱨᱟᱝ ᱦᱟᱴ᱾ ᱟᱨ ᱩᱱᱟᱹᱜ ᱦᱚᱲ ᱡᱮ ᱚᱸᱰᱮ ᱠᱚ ᱵᱮᱵᱥᱟᱭᱮᱫᱟ, ᱠᱤᱱᱛᱩ ᱩᱱᱠᱩ ᱫᱚ ᱵᱟᱝ ᱠᱚ ᱞᱟᱜᱟ ᱞᱮᱫ ᱠᱚᱣᱟ᱾ ᱟᱫᱚ ᱴᱤᱠᱟᱹᱨᱟᱢ ᱵᱟᱹᱵᱩ ᱜᱮᱠᱚ ᱞᱟᱜᱟᱭ ᱠᱟᱱᱟ, ᱱᱩᱭ ᱜᱮ ᱚᱠᱟ ᱞᱮᱠᱟ ᱠᱚ ᱧᱮᱞᱮ ᱠᱟᱱᱟ, ᱵᱟᱝ ᱫᱚ ᱥᱮᱛᱟ ᱥᱩᱠᱨᱤ ᱞᱮᱠᱟ ᱠᱚ ᱧᱮᱞ ᱠᱮᱫᱮ ᱩᱱ ᱠᱷᱚᱱ ᱜᱮ, ᱫᱮᱱ ᱱᱩᱠᱩ ᱫᱚ ᱡᱟᱦᱟᱸ ᱞᱮᱠᱟ ᱞᱚᱥᱟᱜ ᱵᱚᱱᱟᱭ, ᱤᱭᱟᱹ, ᱞᱟᱜᱟᱭ ᱢᱟ᱾ ᱚᱸᱰᱮ ᱞᱟᱜᱟ ᱨᱟᱠᱟᱵ ᱠᱮᱫᱮᱭᱟ ᱠᱚ, ᱵᱟᱠᱷᱟᱱ ᱞᱮ ᱴᱷᱩᱠᱟᱹᱣ ᱢᱮᱭᱟ᱾ ᱟᱫᱚ ᱡᱟᱦᱟᱸᱭ ᱵᱚᱨᱚ ᱯᱟᱛᱟ ᱨᱮ ᱤᱭᱟᱹ ᱡᱟᱦᱟᱸᱭ ᱠᱚ ᱛᱟᱦᱮᱸ ᱠᱟᱱᱟ ᱱᱤᱭᱟᱹ ᱵᱟᱨ, ᱩᱱᱠᱩ ᱫᱚ ᱴᱷᱩᱠᱟᱹᱣ ᱫᱚ ᱠᱟᱛᱷᱟ ᱜᱮ ᱵᱟᱝ ᱨᱟᱠᱟᱵ ᱠᱟᱱᱟ ᱡᱮ ᱟᱯᱮ ᱞᱮ ᱫᱟᱞ ᱯᱮᱭᱟ, ᱱᱚᱰᱮ ᱯᱨᱚᱪᱟᱨ ᱵᱟᱝ ᱯᱮ ᱧᱟᱢᱟ᱾ ᱟᱫᱚ ᱴᱤᱠᱟᱹᱨᱟᱢ ᱵᱟᱹᱵᱩ ᱫᱚᱠᱚ ᱢᱮᱛᱟᱭᱟ, ᱟᱢ ᱫᱚᱞᱮ ᱴᱷᱩᱠᱟᱹᱣ ᱢᱮᱭᱟ, ᱵᱟᱠᱷᱟᱱ ᱨᱟᱠᱟᱵ ᱢᱮ, ᱵᱟᱠᱷᱟᱱ ᱞᱮ ᱴᱷᱩᱠᱟᱹᱣ ᱢᱮᱭᱟ᱾ ᱟᱫᱚ ᱱᱚᱜᱼᱚᱭ ᱥᱟᱱᱛᱟᱲ ᱥᱟᱱᱛᱟᱲ ᱜᱮᱵᱚᱱ ᱤᱭᱟᱹᱜ ᱠᱟᱱᱟ, ᱡᱮ ᱥᱟᱱᱛᱟᱲ ᱱᱚᱰᱮ ᱵᱮᱵᱥᱟᱭ ᱤᱭᱟᱹᱭᱮᱫᱟ, ᱨᱟᱱ ᱟᱹᱠᱷᱨᱤᱧ ᱮᱫᱟ, ᱟᱨ ᱢᱟ ᱱᱤᱛᱚᱜ ᱤᱧᱤᱧ ᱞᱟᱹᱭᱫᱟ, ᱤᱧ ᱦᱚᱸ ᱚᱱᱟ ᱨᱮᱱ ᱤᱭᱟᱹ ᱠᱟᱱᱟ, ᱨᱟᱱᱤᱧ ᱡᱚᱢ ᱮᱫᱟ, ᱴᱤᱠᱟᱹᱱ ᱵᱟᱹᱵᱩᱣᱟᱜ ᱨᱟᱱᱤᱧ ᱡᱚᱢ ᱮᱫᱟ᱾ ᱱᱤᱛᱚᱜ ᱩᱱᱤᱭᱟᱜ ᱨᱟᱱ ᱜᱚᱴᱟ ᱵᱮᱝᱜᱚᱞ ᱤᱭᱟᱹ ᱪᱟᱞᱟᱜ ᱠᱟᱱᱟ᱾ ᱵᱮᱝᱜᱚᱞ, ᱡᱷᱟᱲᱠᱷᱚᱸᱰ, ᱵᱤᱦᱟᱨ, ᱩᱲᱤᱥᱥᱟ᱾ ᱦᱮᱸ, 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 ᱛᱚ ᱟᱫᱚ ᱤᱧ ᱚᱱᱟ ᱫᱚ ᱤᱧ ᱦᱟᱱᱮ ᱦᱟᱯᱮ ᱵᱟᱹᱧ ᱞᱟᱹᱭᱫᱟ᱾ ᱤᱧ ᱟᱫᱚ ᱢᱟᱱᱮ ᱱᱚᱜᱼᱚᱭ ᱩᱲᱤᱥᱥᱟ ᱦᱚᱸ ᱪᱟᱞᱟᱜ ᱠᱟᱱᱟ, ᱡᱷᱟᱲᱠᱷᱚᱸᱰ ᱦᱚᱸ ᱪᱟᱞᱟᱜ ᱠᱟᱱᱟ, ᱵᱤᱦᱟᱨ ᱦᱚᱸ ᱪᱟᱞᱟᱜ ᱠᱟᱱᱟ, ᱩᱱᱤᱭᱟᱜ ᱨᱟᱱ ᱱᱤᱛᱚᱜ ᱱᱚᱝᱠᱟ ᱨᱟᱱ ᱩᱱᱤᱭᱟᱜ ᱪᱟᱞᱟᱜ ᱠᱟᱱᱟ᱾